ᱛᱚᱵᱮ ᱚᱠᱟ ᱞᱮᱠᱟ ᱟᱸᱡᱚᱢᱚᱜ ᱠᱟᱱᱟ ᱦᱳ? ᱚᱠᱟᱨᱮ? ᱫᱤᱞᱞᱤ ᱨᱮᱱᱟᱜ ᱫᱚᱨᱵᱟᱨ ᱨᱮᱱᱟᱜ᱾ ᱚᱱᱮ ᱛᱚ ᱢᱮᱢᱳᱨᱮᱱᱰᱟᱢ ᱠᱚᱞᱮ ᱡᱚᱢᱟ ᱦᱚᱴᱚ ᱠᱟᱜ᱾ ᱡᱚᱢᱟ ᱦᱚᱴᱚ ᱠᱟᱫᱟ ᱯᱮ? ᱦᱮᱸ᱾ ᱟᱫᱚ ᱫᱚᱢᱮ ᱩᱱᱤ ᱨᱚᱢᱮᱥ ᱠᱤᱥᱠᱩ ᱚᱠᱟ ᱞᱮᱠᱟᱭ ᱵᱟᱠᱷᱮᱲ ᱮᱫᱟ? ᱪᱮᱫ ᱞᱮᱠᱟᱭ ᱞᱟᱹᱭᱫᱟ? ᱩᱱᱤ ᱫᱚ ᱢᱮᱱᱫᱟᱭ ᱥᱟᱨᱱᱟ ᱫᱷᱚᱨᱚᱢ ᱜᱮ ᱤᱭᱟᱹ᱾ ᱚ᱾ ᱦᱮᱸ, ᱟᱫᱚ ᱚᱱᱟ ᱦᱚᱸ ᱟᱵᱚᱣᱟᱜ ᱠᱟᱱ ᱜᱮᱭᱟ, ᱦᱤᱱᱫᱩ ᱫᱷᱚᱨᱚᱢ ᱦᱚᱸ ᱟᱵᱚᱣᱟᱜ ᱠᱟᱱ ᱜᱮᱭᱟ, ᱤᱥᱞᱟᱢ ᱫᱷᱚᱨᱚᱢ ᱦᱚᱸ ᱟᱵᱚᱣᱟᱜ ᱠᱟᱱ ᱜᱮᱭᱟ, ᱠᱷᱨᱤᱥᱪᱟᱱ ᱫᱷᱚᱨᱚᱢ ᱦᱚᱸ ᱟᱵᱚᱣᱟᱜ ᱠᱟᱱ ᱜᱮᱭᱟ᱾ ᱡᱚᱛᱚ ᱦᱚᱲᱟᱜ ᱠᱟᱱ ᱜᱮᱭᱟ᱾ ᱡᱚᱭᱱᱚ, ᱵᱳᱫᱽᱫᱷᱚ ᱟᱵᱚᱣᱟᱜ ᱠᱟᱱ ᱜᱮᱭᱟ, ᱟᱨ ᱵᱤᱫᱤᱱ ᱠᱚ ᱪᱮᱫ ᱠᱚ ᱢᱮᱱᱟᱜᱼᱟ, ᱡᱚᱛᱚ ᱜᱮ ᱟᱵᱚᱣᱟᱜ ᱠᱟᱱ ᱜᱮᱭᱟ᱾ ᱦᱮᱸ᱾ ᱥᱟᱱᱛᱟᱲ ᱚᱠᱟᱴᱟᱜ ᱨᱮ ᱵᱟᱫ ᱢᱮᱱᱟᱜ ᱵᱚᱱᱟ? ᱥᱟᱱᱛᱟᱲ ᱢᱮᱱᱛᱮᱜᱮ ᱟᱵᱚ ᱡᱮᱢᱚᱱ ᱟᱹᱫᱤᱵᱟᱹᱥᱤ ᱠᱚ ᱧᱩᱢᱮᱫ ᱵᱚᱱᱟ, ᱚᱠᱟ ᱨᱮᱠᱚ ᱪᱤᱠᱟᱹ᱾ ᱦᱮᱸ᱾ ᱟᱫᱚ ᱢᱮᱫ ᱛᱟᱦᱮᱱ ᱛᱮ ᱡᱩᱫᱤ ᱱᱤᱛᱚᱜ ᱮᱢ ᱠᱟᱬᱟᱜᱼᱟ, ᱛᱚᱵᱮ ᱠᱷᱟᱱ ᱠᱤ ᱦᱩᱭᱩᱜᱼᱟ? ᱦᱮᱸ, ᱟᱫᱚ ᱩᱱᱤ ᱨᱚᱢᱮᱥ ᱵᱟᱹᱵᱩ ᱡᱩᱫᱤ ᱚᱱᱟᱴᱟᱜ ᱜᱮ ᱫᱷᱚᱨᱚᱢᱮ ᱢᱚᱱᱮ ᱠᱟᱜ ᱠᱷᱟᱱ, ᱚᱱᱟ ᱦᱚᱸ ᱥᱟᱹᱨᱤ ᱫᱷᱚᱨᱚᱢ ᱠᱟᱱ ᱜᱮᱛᱟᱭᱟ, ᱟᱡ ᱴᱷᱮᱡ ᱜᱮ ᱪᱮᱫᱟᱜ ᱮᱢ ᱵᱤᱨᱳᱫᱷ ᱛᱟᱭᱟ? ᱮᱠᱷᱚᱱ ᱚᱠᱚᱭ ᱚᱠᱟᱴᱟᱜ ᱠᱚ ᱠᱷᱚᱡᱚᱜᱼᱟ, ᱚᱱᱟ ᱜᱮᱛᱚ, ᱚᱱᱟ ᱛᱮᱜᱮ ᱥᱮ ᱟᱴᱴᱤ ᱨᱚᱝ ᱫᱚᱧ ᱩᱰᱟᱹᱣ ᱵᱟᱲᱟᱭᱟ, ᱤᱧᱟᱹᱜ ᱠᱚᱲᱟᱢ ᱠᱚᱨᱮᱧ ᱞᱟᱜᱟᱣ ᱡᱚᱝᱚᱜᱼᱟ, ᱚᱠᱟᱴᱟᱜ ᱨᱚᱝ ᱮᱢ ᱵᱟᱫ ᱠᱟᱜᱼᱟ? ᱦᱮᱸ? ᱡᱚᱛᱚ ᱜᱮ᱾ ᱦᱮᱸ, ᱟᱫᱚ ᱚᱱᱟᱛᱮ ᱱᱚᱰᱮᱧ ᱩᱫᱩᱜ ᱠᱟᱱᱟ, ᱡᱟᱦᱟᱸᱴᱟᱜ ᱨᱚᱝ ᱯᱮ ᱠᱩᱥᱤᱭᱟᱜ ᱠᱟᱱᱟ, ᱚᱱᱟᱴᱟᱜ ᱜᱮ ᱦᱟᱛᱟᱣ ᱯᱮ᱾ ᱦᱮᱸ᱾ ᱚᱱᱠᱟ ᱜᱮ ᱡᱟᱦᱟᱸᱴᱟᱜ ᱫᱷᱚᱨᱚᱢ ᱯᱮ ᱠᱩᱥᱤᱭᱟᱜ ᱠᱟᱱᱟ, ᱚᱱᱟᱴᱟᱜ ᱜᱮ ᱠᱳᱰ ᱡᱚᱝᱚᱜ ᱯᱮ᱾ ᱦᱮᱸ, ᱵᱟᱝ, ᱟᱫᱚ ᱟᱵᱚᱣᱟᱜ ᱡᱟᱦᱟᱸ ᱟᱹᱨᱤᱪᱟᱹᱞᱤ ᱮᱱᱛᱮᱫ, ᱦᱮᱸ᱾ ᱡᱟᱦᱟᱸ ᱵᱚᱱ ᱧᱩᱢ ᱮᱫᱟ, ᱱᱚᱛᱮ ᱫᱚᱵᱚᱱ ᱧᱩᱢ ᱮᱫᱟ ᱵᱟᱯᱞᱟ, ᱵᱤᱦᱟᱹ, ᱱᱚᱣᱟ ᱠᱚ ᱵᱚᱦᱩ ᱠᱤᱪᱷᱩ ᱵᱚᱱ ᱢᱮᱱ ᱮᱫᱟ᱾ ᱦᱮᱸ᱾ ᱵᱟᱯᱞᱟ ᱵᱤᱦᱟᱹ ᱨᱮᱫᱚ ᱥᱟᱨᱱᱟ ᱨᱮᱱᱟᱜ ᱠᱟᱛᱷᱟ ᱫᱚ ᱦᱮᱡ ᱟᱠᱟᱱᱟ ᱠᱤ ᱦᱤᱡᱩᱜ ᱠᱟᱱᱟ? ᱦᱮᱸ, ᱟᱫᱚ ᱵᱟᱝ ᱦᱤᱡᱩᱜ ᱨᱮᱦᱚᱸ ᱟᱹᱜᱩᱭ ᱦᱩᱭᱩᱜᱼᱟ ᱥᱟᱹᱨᱤ ᱥᱟᱹᱨᱤ, ᱮᱲᱮ ᱮᱲᱮ ᱫᱚ ᱪᱮᱫᱟᱜ? ᱛᱚ, ᱦᱮᱸ᱾ ᱥᱟᱹᱨᱤ ᱥᱟᱹᱨᱤᱢ ᱟᱹᱜᱩᱭᱮ ᱠᱷᱟᱱ ᱢᱟ ᱥᱟᱹᱨᱤ ᱫᱷᱚᱨᱚᱢ ᱦᱚᱲ ᱜᱮᱢ ᱦᱩᱭᱩᱜ ᱠᱟᱱ᱾ ᱦᱮᱸ, ᱟᱫᱚ ᱩᱱᱫᱚ ᱚᱠᱚᱭ ᱚᱠᱟ ᱞᱮᱠᱟ ᱠᱟᱛᱮ ᱥᱟᱹᱨᱤ ᱫᱷᱚᱨᱚᱢ ᱧᱩᱛᱩᱢ ᱠᱚ ᱦᱟᱛᱟᱣᱟ, ᱟᱫᱚ ᱚᱱᱟ ᱜᱮ ᱩᱱᱤ ᱴᱷᱮᱡ ᱫᱚ ᱥᱟᱹᱨᱤ ᱫᱷᱚᱨᱚᱢ᱾ ᱟᱫᱚ ᱨᱚᱢᱮᱥ ᱵᱟᱹᱵᱩ ᱫᱚ ᱴᱷᱤᱠ ᱜᱮ ᱞᱟᱹᱭ ᱫᱟᱭ, ᱟᱭᱟᱜ ᱞᱮᱠᱟ ᱠᱟᱛᱮ ᱫᱚ ᱪᱮᱫᱟᱜ ᱮᱢ ᱵᱤᱨᱳᱫᱷ ᱛᱟᱭᱟ ᱵᱮᱪᱟᱨᱟ? ᱦᱮᱸ᱾ ᱦᱮᱸ᱾ ᱢᱟᱱᱮ ᱚᱠᱚᱭ ᱦᱚᱸ ᱵᱤᱨᱳᱫᱷᱤᱛᱟ ᱜᱮ ᱵᱟᱝ ᱜᱟᱱᱚᱜᱼᱟ᱾ ᱚᱱᱮ ᱚᱱᱟ ᱥᱟᱛᱴᱤ ᱨᱚᱝ ᱡᱟᱦᱟᱸ ᱵᱟᱹᱧ ᱩᱫᱩᱜ ᱵᱟᱲᱟᱭᱮᱫᱟ, ᱦᱟᱱᱮ ᱴᱮᱴᱮ ᱵᱟᱹᱲᱤ ᱨᱮᱱᱟᱜ ᱨᱚᱝ, ᱦᱮᱸ? ᱟᱢ ᱤᱧ ᱡᱩᱫᱤ ᱢᱮᱱᱟ ᱫᱷᱟᱹᱨᱛᱤ ᱨᱮ ᱡᱩᱫᱤ ᱟᱨᱟᱜ ᱨᱚᱝ ᱜᱮ ᱢᱮᱱᱟᱜ, ᱛᱟᱦᱞᱮ ᱢᱮᱱᱟ, ᱛᱟᱦᱞᱮ ᱩᱱᱤ ᱥᱚᱵᱩᱡ ᱨᱚᱝ ᱫᱚ ᱢᱮᱱᱟ, ᱤᱧ ᱫᱚ ᱠᱳᱱᱳ ᱵᱟᱹᱱᱩᱜ ᱠᱟᱫᱤᱧᱟ, ᱜᱚᱴᱟ ᱫᱷᱟᱹᱨᱛᱤ ᱫᱟᱨᱮ ᱱᱟᱹᱲᱤ ᱨᱮ ᱦᱟᱹᱨᱭᱟᱹᱲ ᱜᱤᱧ ᱧᱮᱞ ᱮᱫᱟ, ᱦᱮᱸ? ᱧᱮᱞ ᱦᱚᱪᱚᱭᱮᱫ ᱯᱮᱭᱟ᱾ ᱦᱮᱸ? ᱟᱨ ᱱᱤᱛᱚᱜ ᱫᱚ ᱚᱱᱮ ᱟᱨᱚ ᱚᱱᱟ ᱤᱭᱟᱹ ᱫᱟᱨᱮ ᱠᱚ ᱵᱟᱦᱟᱜ ᱠᱟᱱᱟ, ᱚᱱᱟ ᱢᱩᱨᱩᱫ ᱫᱟᱨᱮ ᱠᱚ ᱟᱨᱟᱜ ᱜᱮ, ᱦᱮᱸ? ᱟᱫᱚ ᱱᱚᱝᱠᱟ ᱜᱮ ᱚᱠᱚᱭᱮᱢ ᱵᱟᱫᱮᱭᱟ? ᱢᱟᱱᱮ ᱡᱟᱦᱟᱸᱴᱟᱜ ᱵᱚᱱ ᱦᱟᱛᱟᱣᱟ, ᱦᱟᱛᱟᱣ ᱠᱟᱛᱮᱫ ᱥᱟᱱᱛᱤ ᱛᱮᱵᱚᱱ ᱛᱟᱦᱮᱱ ᱢᱟ᱾ ᱤᱧ ᱫᱩᱧ ᱵᱟᱲᱟᱭᱟ, ᱡᱟᱦᱟᱸ ᱫᱷᱚᱨᱚᱢ ᱜᱮ ᱦᱩᱭᱩᱜ, ᱥᱟᱱᱛᱤ ᱛᱮ ᱛᱟᱦᱮᱸ ᱨᱮᱱᱟᱜ ᱫᱷᱚᱨᱚᱢ ᱠᱟᱱᱟ᱾ ᱵᱩᱡᱽ? ᱟᱫᱚ ᱤᱧ ᱫᱚ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱛᱮ ᱥᱟᱱᱛᱤ ᱛᱮ ᱢᱤᱱᱟᱹᱧᱟ᱾ ᱟᱫᱚ ᱡᱩᱫᱤ ᱱᱚᱰᱮ ᱛᱟᱦᱮᱸ ᱠᱟᱛᱮ ᱦᱚᱸ ᱡᱩᱫᱤ ᱵᱟᱝ ᱠᱚ ᱥᱟᱱᱛᱤ ᱦᱚᱪᱚᱧᱟ, ᱛᱟᱦᱚᱞᱮ ᱮᱱᱠᱷᱟᱱ ᱜᱮ ᱢᱮᱱᱟ ᱚᱱᱟ ᱫᱚ ᱡᱮ ᱤᱧ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ, ᱥᱟᱨᱡᱚᱢ ᱫᱟᱨᱮ, ᱢᱟᱛᱠᱚᱢ ᱫᱟᱨᱮ, ᱛᱮᱨᱮᱞ ᱫᱟᱨᱮ, ᱤᱭᱟᱹ ᱠᱚᱨᱮ ᱚᱱᱟᱜᱮ, ᱦᱮᱸ᱾ ᱚᱱᱟᱜᱮ ᱠᱟᱛᱷᱟᱭ ᱨᱚᱲ ᱮᱫᱟ, ᱢᱮᱱᱫᱟᱭ ᱴᱤᱠᱟᱹᱨᱟᱢ ᱵᱟᱹᱵᱩ ᱨᱩᱯᱟᱹ ᱨᱮᱱᱟᱜ ᱯᱟᱴᱟᱭ ᱮᱢᱟᱫᱮᱭᱟ ᱥᱩᱵᱳᱫᱷ ᱦᱟᱸᱥᱫᱟ᱾ ᱦᱮᱸ, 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 ᱦᱮᱸ᱾ ᱟᱫᱚ ᱨᱩᱯᱟᱹ ᱨᱮᱱᱟᱜ ᱯᱟᱴᱟᱭ ᱮᱢᱟᱫᱮᱭᱟ, ᱱᱩᱠᱩ ᱵᱟᱝ, ᱩᱱᱤ ᱵᱟᱝ ᱮᱢ ᱠᱟᱛᱮ ᱮᱴᱟᱜ ᱦᱚᱲ ᱠᱚᱫᱚ ᱵᱟᱭ ᱮᱢ ᱫᱟᱲᱮᱭᱟᱜ ᱠᱚᱣᱟ᱾ ᱦᱮᱸ, ᱟᱫᱚ ᱦᱟᱯᱮ ᱟᱨᱚᱧ ᱯᱟᱸᱡᱟᱭᱮᱫ ᱠᱚᱣᱟ, ᱟᱨᱚᱧ ᱮᱢᱟ ᱠᱚᱣᱟ ᱦᱟᱸᱜ᱾ ᱦᱳᱭ ᱫᱟ᱾ ᱦᱮᱸ, ᱟᱫᱚ ᱟᱨᱚ ᱤᱧ ᱛᱚ ᱚᱱᱟ ᱰᱚᱠᱩᱢᱮᱱᱴ ᱥᱟᱯᱮ ᱠᱚᱜᱮᱧ ᱮᱢ ᱠᱟᱫᱮᱭᱟ, ᱟᱨᱚ ᱢᱤᱫᱴᱮᱱ ᱰᱚᱠᱩᱢᱮᱱᱴ ᱤᱧ ᱧᱟᱢ ᱠᱟᱫᱟ, ᱥᱟᱞᱠᱷᱟᱱ ᱵᱟᱹᱵᱩ᱾ ᱦᱳᱭ ᱛᱚ᱾ ᱟᱫᱚ ᱤᱧ ᱢᱟᱱᱮ ᱥᱟᱹᱨᱤ ᱥᱟᱹᱨᱤᱧ ᱠᱟᱹᱢᱤᱭᱟ, ᱥᱟᱹᱨᱤ ᱥᱟᱹᱨᱤᱧ ᱨᱚᱲᱟ, ᱚᱱᱟᱜᱮ ᱥᱟᱹᱨᱤ ᱫᱷᱚᱨᱚᱢ ᱫᱚ᱾ ᱥᱟᱞᱠᱷᱟᱱ ᱢᱩᱨᱢᱩ ᱮᱴᱟᱜ ᱦᱚᱨᱛᱮ ᱰᱟᱨᱦᱟᱣᱮᱫ ᱢᱮ᱾ ᱦᱮᱸ, ᱟᱫᱚ ᱮᱴᱟᱜ ᱦᱚᱨᱛᱮ ᱪᱟᱞᱟᱜ ᱠᱟᱱᱟ ᱥᱮ ᱪᱤᱠᱟᱹᱜ ᱠᱟᱱᱟ, ᱛᱚᱵᱮ ᱥᱟᱱᱛᱟᱲ ᱞᱟᱹᱜᱤᱫ ᱩᱱ ᱫᱚ ᱥᱟᱱᱛᱟᱞᱤ ᱵᱷᱟᱥᱟ ᱢᱳᱨᱪᱟᱭ ᱵᱮᱱᱟᱣ ᱞᱮᱫᱟ, ᱚᱱᱟ ᱰᱚᱠᱩᱢᱮᱱᱴ ᱥᱟᱯᱮᱠᱠᱷᱚ ᱫᱚ ᱩᱱᱤᱧ ᱮᱢᱟᱭᱟ ᱢᱤᱫᱴᱮᱡ, ᱩᱱᱤ ᱫᱚ, ᱱᱩᱭ ᱫᱚ ᱨᱩᱯᱟᱹ ᱯᱟᱴᱟ ᱠᱷᱟᱡ ᱩᱱᱤ ᱛᱟᱢᱟ ᱯᱟᱴᱟ ᱮᱢᱟᱭ ᱦᱩᱭᱩᱜᱼᱟ, ᱵᱩᱡᱽ ᱫᱟᱢ? ᱚᱠᱚᱭᱮᱢ ᱵᱟᱹᱠᱤ ᱠᱟᱠᱚᱣᱟ? ᱦᱮᱸ᱾ ᱩᱱᱤ ᱫᱚ ᱢᱤᱫᱴᱮᱱ ᱟᱭᱟᱜ ᱡᱟᱦᱟᱸᱭ ᱨᱚᱲᱮᱜᱼᱟ, ᱦᱮᱸ᱾ ᱟᱭᱟᱜ ᱨᱚᱲ ᱨᱮᱱᱟᱜ ᱦᱚᱸᱛᱚ ᱵᱟᱭ ᱠᱟᱹᱢᱤᱭᱮᱜᱼᱟ᱾ ᱦᱮᱸ, ᱟᱫᱚ ᱡᱟᱠ ᱮᱠᱷᱚᱱ ᱠᱟᱹᱢᱤ ᱟᱨ ᱵᱟᱭ ᱠᱟᱹᱢᱤ, ᱤᱧ ᱴᱷᱮᱡ ᱫᱚ ᱩᱱ ᱫᱚᱠᱚ ᱥᱟᱹᱨᱤ ᱫᱷᱚᱨᱚᱢ ᱞᱮᱠᱟ ᱠᱚ ᱛᱟᱦᱮᱸ ᱞᱮᱱᱟ ᱛᱚ᱾ ᱦᱮᱸ, ᱟᱫᱚ ᱛᱟᱦᱚᱞᱮ ᱥᱩᱵᱳᱫᱷ ᱵᱟᱹᱵᱩ ᱦᱚᱸ ᱚᱱᱠᱟ ᱜᱮ ᱚᱱᱟ ᱰᱚᱠᱴᱚᱨ ᱥᱟᱱᱛᱤ ᱥᱤᱝᱦᱚᱣᱟᱜ ᱵᱳᱭ ᱠᱷᱚᱱ ᱡᱟᱦᱟᱸᱧ ᱧᱟᱢ ᱠᱟᱫᱟ, ᱚᱸᱰᱮ ᱫᱚ ᱦᱟᱸᱜ ᱥᱟᱞᱠᱷᱟᱱ ᱵᱟᱹᱵᱩ ᱵᱟᱹᱧ ᱧᱟᱢ ᱠᱟᱫᱮᱭᱟ, ᱵᱟᱠᱷᱟᱱ ᱩᱱᱤ ᱦᱚᱸᱧ ᱰᱟᱠᱟᱣ ᱠᱮᱭᱟ ᱟᱨᱠᱤ, ᱵᱩᱡᱽ? ᱥᱟᱞᱠᱷᱟᱱ ᱢᱩᱨᱢᱩ ᱡᱮᱢᱚᱱ ᱦᱮᱸ᱾ ᱚᱱᱟ 8 ᱥᱤᱰᱩᱞ ᱠᱮᱫᱟᱭ ᱥᱟᱶᱛᱟᱞᱤ ᱵᱷᱟᱥᱟ᱾ ᱦᱮᱸ, ᱦᱮᱸ, ᱦᱮᱸ᱾ ᱟᱹᱫᱤᱵᱟᱹᱥᱤ ᱫᱚ ᱚᱠᱟᱨᱮ 8 ᱥᱤᱰᱩᱞ ᱠᱮᱫᱟ ᱦᱳ? ᱦᱮᱸ, ᱟᱫᱚ ᱟᱹᱫᱤᱵᱟᱹᱥᱤᱭᱟᱜ ᱫᱚ ᱵᱟᱭ ᱤᱭᱟᱹ ᱥᱤᱰᱩᱞ ᱠᱟᱫᱟ᱾ ᱟᱫᱚ ᱚᱱᱟ ᱫᱚ ᱥᱟᱱᱛᱟᱲ ᱦᱟᱹᱨᱤᱡ ᱛᱮᱫᱚ ᱚᱱᱛᱮ ᱫᱚ ᱩᱱᱤ ᱫᱚ ᱱᱩᱭ ᱡᱩᱫᱤ ᱨᱩᱯᱟᱹ ᱯᱟᱴᱟᱧ ᱮᱢ ᱠᱟᱫᱟ, ᱩᱱᱤ ᱛᱟᱢᱟ ᱯᱟᱴᱟᱧ ᱮᱢᱟᱭᱟ᱾ ᱟᱫᱚ ᱡᱟᱠ, ᱥᱩᱵᱳᱫᱷ ᱵᱟᱹᱵᱩ ᱦᱚᱸ ᱡᱟᱦᱟᱸᱧ ᱮᱢ ᱠᱟᱫᱮᱭᱟ ᱥᱟᱹᱨᱤᱭᱟᱜ, ᱮᱲᱮ ᱮᱲᱮ ᱛᱚ ᱵᱟᱹᱧ ᱮᱢ ᱠᱟᱫᱮᱭᱟ, ᱥᱟᱹᱨᱤ ᱥᱟᱹᱨᱤ ᱜᱮ᱾ ᱦᱮᱸ? ᱛᱚᱵᱮ? ᱟᱨ ᱤᱭᱟᱹ ᱟᱹᱫᱤᱵᱟᱹᱥᱤ ᱟᱹᱫᱤᱵᱟᱹᱥᱤ ᱦᱚᱸ ᱵᱟᱹᱧ ᱮᱢ ᱠᱟᱫᱮᱭᱟ, ᱥᱟᱹᱨᱤ ᱥᱟᱹᱨᱤ ᱜᱮ᱾ ᱦᱮᱸ? ᱛᱚᱵᱮ? ᱦᱤᱱᱫᱩ ᱦᱤᱱᱫᱩ ᱦᱚᱸ ᱵᱟᱹᱧ ᱮᱢ ᱠᱟᱫᱮᱭᱟ, ᱥᱟᱹᱨᱤ ᱥᱟᱹᱨᱤ ᱜᱮ᱾ ᱠᱷᱨᱤᱥᱪᱟᱱ ᱠᱷᱨᱤᱥᱪᱟᱱ, ᱵᱟᱝ, ᱤᱧᱟᱹᱧ ᱞᱟᱹᱭ ᱯᱩᱨᱟᱹᱣ ᱞᱮᱜᱮ᱾ ᱠᱷᱨᱤᱥᱪᱟᱱ ᱠᱷᱨᱤᱥᱪᱟᱱ ᱦᱚᱸ ᱵᱟᱹᱧ ᱮᱢ ᱠᱟᱫᱮᱭᱟ, ᱥᱟᱹᱨᱤ ᱥᱟᱹᱨᱤ ᱜᱮ᱾ ᱵᱤᱫᱤᱱ ᱵᱤᱫᱤᱱ ᱦᱚᱸ ᱵᱟᱹᱧ ᱮᱢ ᱠᱟᱫᱮᱭᱟ, ᱥᱟᱹᱨᱤ ᱥᱟᱹᱨᱤ ᱜᱤᱧ ᱮᱢ ᱠᱟᱫᱮᱭᱟ᱾ ᱥᱟᱨᱱᱟ ᱥᱟᱨᱱᱟ ᱦᱚᱸ, ᱢᱟᱱᱮ, ᱟᱜᱼᱥᱟᱨ ᱟᱜᱼᱥᱟᱨ ᱫᱚ ᱵᱟᱹᱧ ᱮᱢ ᱠᱟᱫᱮᱭᱟ, ᱥᱟᱹᱨᱤ ᱥᱟᱹᱨᱤ ᱜᱮ᱾ ᱚᱱᱟᱛᱮᱧ ᱥᱟᱹᱨᱤ ᱫᱷᱚᱨᱚᱢ ᱟᱠᱟᱫᱮᱭᱟ ᱥᱩᱵᱳᱫᱷ ᱵᱟᱹᱵᱩ ᱫᱚ᱾ ᱦᱮᱸ᱾ ᱟᱫᱚ ᱥᱮᱨᱚᱠᱚᱢ ᱜᱮ ᱥᱟᱞᱠᱷᱟᱱ ᱵᱟᱹᱵᱩᱣᱟᱜ ᱡᱟᱦᱟᱸ ᱤᱧ ᱚᱱᱟ ᱪᱤᱴᱷᱤ ᱪᱟᱴᱷᱟ ᱠᱚ ᱮᱢ ᱠᱟᱫᱤᱧᱟ, ᱮᱸᱰᱮ ᱦᱟᱹᱨᱤᱡ ᱫᱚ ᱠᱤᱱᱛᱩ ᱩᱱᱤ ᱥᱟᱱᱛᱟᱲ ᱞᱮᱠᱟ ᱜᱮᱭ ᱠᱟᱹᱢᱤ ᱠᱟᱜᱼᱟ᱾ ᱟᱫᱚ ᱱᱚᱰᱮ ᱡᱮᱦᱮᱛᱩ ᱰᱚᱠᱴᱚᱨ ᱥᱟᱱᱛᱤ ᱥᱤᱝᱦᱚᱣᱟᱜ ᱡᱟᱦᱟᱸ ᱵᱷᱟᱥᱟ ᱟᱱᱫᱳᱞᱚᱱ ᱟᱨ ᱚᱞᱪᱤᱠᱤ ᱯᱚᱱᱰᱤᱛ ᱨᱚᱜᱷᱩᱱᱟᱛᱷ ᱢᱩᱨᱢᱩ, ᱚᱱᱮ ᱚᱱᱟ ᱵᱳᱭ ᱠᱷᱚᱱ ᱧᱟᱢ ᱠᱟᱛᱮ ᱜᱮ ᱱᱩᱭ ᱫᱚ ᱚᱱᱟ ᱨᱩᱯᱟᱹ ᱯᱟᱴᱟᱧ ᱮᱢ ᱠᱟᱫᱮᱭᱟ ᱟᱨ ᱥᱟᱹᱨᱤ ᱫᱷᱚᱨᱚᱢ ᱢᱟᱹᱱ ᱥᱟᱠᱟᱢᱤᱧ ᱮᱢ ᱠᱟᱫᱮᱭᱟ᱾ ᱟᱫᱚ ᱥᱟᱞᱠᱷᱟᱱ ᱵᱟᱹᱵᱩ ᱞᱟᱹᱜᱤᱫ ᱦᱚᱸᱧ ᱪᱤᱱᱛᱟᱹ ᱵᱷᱟᱵᱽᱱᱟᱭᱮᱫᱟ, ᱩᱱᱤ ᱞᱟᱹᱜᱤᱫ ᱦᱚᱸ ᱱᱩᱭ ᱡᱩᱫᱤ ᱨᱩᱯᱟᱹ ᱯᱚᱴᱟᱧ ᱮᱢᱟ ᱠᱟᱫᱮᱭᱟ, ᱛᱟᱦᱚᱞᱮ ᱩᱱᱤ ᱛᱟᱢᱟ ᱯᱚᱴᱟᱧ ᱮᱢᱟᱭᱟ᱾ ᱟᱫᱚ ᱚᱱᱟ ᱠᱚᱧ ᱥᱟᱯᱲᱟᱜ ᱠᱟᱱᱟ, ᱚᱠᱚᱭᱮᱢ ᱵᱟᱹᱠᱤ ᱠᱟᱠᱚᱣᱟ? ᱧᱮᱞ ᱢᱮ᱾ ᱟᱫᱚ ᱵᱟᱝ᱾ ᱟᱫᱚ ᱦᱟᱯᱮ ᱟᱜᱮ ᱤᱧᱟᱹᱜ ᱞᱟᱹᱭ ᱯᱩᱨᱟᱹᱣ ᱦᱚᱪᱚᱧ ᱢᱮ᱾ ᱮᱠᱷᱚᱱ ᱨᱚᱝ ᱡᱮᱢᱚᱱᱤᱧ ᱜᱚᱜ ᱵᱟᱲᱟᱭᱟ, ᱚᱱᱮ ᱵᱮᱜᱩᱱᱤ ᱨᱚᱝ, ᱱᱤᱞ ᱨᱚᱝ, ᱟᱠᱟᱥᱤ ᱨᱚᱝ, ᱥᱚᱵᱩᱡ ᱨᱚᱝ, ᱦᱚᱞᱩᱫ ᱨᱚᱝ, ᱠᱚᱢᱞᱟ ᱨᱚᱝ, ᱞᱟᱞ ᱨᱚᱝ, ᱡᱚᱛᱚ ᱨᱚᱝ ᱜᱮ ᱥᱟᱹᱨᱤᱭᱟ᱾ ᱟᱫᱚ ᱡᱟᱦᱟᱸᱭ ᱜᱮ ᱥᱟᱹᱨᱤ ᱥᱟᱹᱨᱤ ᱠᱚ ᱞᱟᱹᱲᱦᱟᱹᱭᱟ, ᱩᱱᱠᱩ ᱜᱮ ᱤᱧ ᱦᱚᱦᱚ ᱠᱟᱛᱮᱧ ᱮᱢᱟ ᱠᱚᱣᱟ᱾ ᱵᱩᱡᱽ ᱫᱟᱢ? ᱚᱠᱚᱭ ᱦᱚᱸ ᱵᱟᱹᱧ ᱵᱟᱫ ᱠᱟᱠᱚᱣᱟ᱾ ᱦᱳᱭ᱾ ᱟᱫᱚ ᱟᱵᱚᱣᱟᱜ ᱫᱤᱞᱞᱤ ᱨᱮ ᱪᱮᱫ ᱞᱮᱠᱟᱢ ᱵᱩᱡᱽ ᱠᱮᱫᱟ? ᱠᱳᱴᱳᱜ ᱞᱮᱠᱟᱢ ᱵᱩᱡᱽ ᱫᱟ ᱥᱮ ᱵᱟᱝ? ᱠᱳᱰ ᱫᱚ ᱠᱳᱰᱚᱜ ᱜᱮᱭᱟ, ᱥᱟᱹᱨᱤ ᱫᱷᱚᱨᱚᱢ ᱥᱟᱱᱛᱟᱲ ᱞᱮᱠᱟ ᱠᱟᱛᱮ ᱵᱚᱱ ᱧᱟᱢ ᱜᱮᱭᱟ, ᱚᱱᱟ ᱞᱟᱹᱜᱤᱫ ᱫᱚ ᱵᱟᱝ ᱮᱲᱮᱜᱼᱟ᱾ ᱦᱮᱸ᱾ ᱦᱳᱭ᱾ ᱛᱚᱵᱮ ᱟᱵᱚ ᱫᱚ ᱮᱸᱰᱮ ᱥᱟᱱᱛᱟᱲ, ᱦᱮᱸ᱾ ᱟᱵᱚ ᱫᱚ ᱥᱟᱱᱛᱟᱲ ᱞᱮᱠᱟ ᱠᱟᱛᱮ ᱵᱚᱱ ᱠᱷᱚᱡᱚᱜ ᱠᱟᱱᱟ ᱛᱚ᱾ ᱦᱮᱸ, ᱦᱮᱸ, ᱦᱮᱸ᱾ ᱛᱚᱵᱮ ᱟᱵᱚ ᱫᱚ ᱦᱮᱸ, ᱚᱸᱰᱮ ᱤᱧ ᱫᱚ ᱫᱷᱚᱨᱚᱢ ᱫᱚ, ᱱᱚᱰᱮ ᱢᱤᱫᱴᱟᱝ ᱡᱮᱱᱟᱨᱮᱞ ᱨᱮᱱ ᱫᱮᱥᱣᱟᱞᱤ ᱢᱟᱹᱡᱷᱤ ᱵᱚᱭᱦᱟ, ᱵᱩᱡᱽ ᱫᱟᱢ? ᱩᱱᱤ ᱤᱧ ᱡᱚᱛᱚ ᱦᱚᱲ ᱜᱤᱧ ᱵᱟᱛᱞᱟᱣ ᱟᱠᱚ ᱠᱟᱱᱟ ᱡᱮ ᱥᱟᱱᱛᱟᱲ ᱡᱟᱹᱛᱤ ᱠᱟᱱ ᱠᱷᱟᱱ ᱜᱮ ᱫᱩᱣᱟᱹᱨ ᱫᱩᱣᱟᱹᱨ ᱥᱟᱹᱨᱤ ᱫᱷᱚᱨᱚᱢ ᱥᱟᱨᱡᱚᱢ ᱫᱟᱨᱮ ᱨᱚᱦᱚᱭ ᱡᱚᱝᱚᱜ ᱯᱮ᱾ ᱟᱨ ᱚᱸᱰᱮ ᱢᱟᱨᱟᱝ ᱵᱩᱨᱩ ᱡᱟᱦᱮᱨ ᱧᱩᱛᱩᱢ ᱛᱮ ᱫᱟᱜ ᱠᱚ ᱫᱩᱞᱟᱜ ᱯᱮ, ᱫᱷᱩᱯ ᱫᱷᱩᱱᱟᱹ ᱞᱟᱜᱟᱜ ᱯᱮ᱾ ᱟᱫᱚ ᱥᱟᱱᱛᱟᱲ ᱜᱮ ᱵᱚᱨᱚᱝ ᱵᱟᱝ ᱠᱚ ᱟᱸᱡᱚᱢ ᱮᱫᱟ᱾ ᱡᱟᱦᱟᱸ ᱛᱤᱥ ᱡᱩᱫᱤᱢ ᱦᱤᱡᱩᱜᱼᱟ ᱱᱚᱣᱟ ᱤᱧᱟᱹᱜ ᱥᱚᱵᱚᱨ ᱵᱟᱡᱟᱨ ᱢᱳᱲ ᱨᱮ, ᱱᱚᱰᱮ ᱚᱵᱚᱱᱤ ᱫᱟᱫᱟ, ᱚᱵᱚᱱᱤ ᱠᱟᱱᱛᱚ, ᱫᱮᱥᱣᱟᱞᱤ ᱢᱟᱹᱡᱷᱤ ᱫᱟᱫᱟ ᱠᱟᱱᱟᱭ᱾ ᱟᱫᱚ ᱫᱟᱫᱟ ᱡᱮᱦᱮᱛᱩ ᱥᱟᱹᱜᱟᱹᱭ ᱛᱚ ᱦᱟᱸᱜ ᱡᱟᱦᱟᱸ ᱫᱷᱚᱨᱚᱢ ᱨᱮᱱ ᱠᱚ ᱦᱩᱭᱮᱱ, ᱟᱨ ᱡᱟᱦᱟᱸ ᱡᱟᱹᱛᱤ ᱨᱮᱱ ᱜᱮ ᱦᱩᱭᱩᱜ, ᱫᱟᱫᱟ, ᱵᱚᱭᱦᱟ, ᱠᱟᱠᱟ, ᱠᱩᱲᱟᱹ, ᱱᱚᱣᱟ ᱠᱚᱫᱚ ᱵᱚᱱ ᱥᱟᱹᱜᱟᱹᱭᱚᱜᱼᱟ᱾ ᱦᱮᱸ? ᱟᱫᱚ ᱩᱱᱤ ᱫᱚ ᱤᱧᱟᱹᱜ ᱧᱮᱞ ᱧᱮᱞ ᱛᱮ, ᱢᱟᱱᱮ, ᱧᱮᱞᱟᱢ ᱦᱟᱸᱜ ᱮᱠᱫᱚᱢ ᱥᱚᱵᱚᱨ ᱵᱟᱡᱟᱨ ᱢᱳᱲ ᱨᱮᱜᱮ ᱥᱟᱨᱡᱚᱢ ᱫᱟᱨᱮ ᱨᱚᱦᱚᱭ ᱟᱠᱟᱜᱼᱟ᱾ ᱟᱫᱚ ᱩᱱᱤ ᱢᱟ, ᱤᱧ ᱢᱟᱧ ᱥᱟᱱᱛᱟᱲ ᱞᱮᱠᱟ ᱠᱟᱛᱮᱧ ᱞᱟᱹᱭᱫᱟ, ᱡᱮᱦᱮᱛᱩ ᱥᱟᱱᱛᱟᱲᱟᱜ ᱥᱟᱹᱨᱤ ᱫᱷᱚᱨᱚᱢ ᱥᱟᱨᱡᱚᱢ ᱫᱟᱨᱮ ᱨᱮᱱᱟᱜ ᱫᱷᱩᱲᱟᱹ ᱫᱷᱩᱯ ᱠᱚ ᱵᱮᱱᱟᱣ ᱮᱫᱟ, ᱡᱚᱛᱚ ᱡᱟᱹᱛᱤ ᱠᱚ ᱵᱮᱵᱚᱦᱟᱨ ᱮᱫᱟ, ᱵᱮᱵᱚᱦᱟᱨ ᱫᱟᱠᱚ ᱥᱮ? ᱦᱮᱸ? ᱟᱫᱚ ᱩᱱᱤ ᱦᱚᱸ ᱚᱱᱠᱟ ᱜᱮ, ᱩᱱᱤ ᱚᱵᱚᱱᱤ ᱫᱟᱫᱟ, ᱚᱵᱚᱱᱤ ᱠᱟᱱᱛᱚ, ᱦᱮᱸ, ᱚᱵᱚᱱᱤ ᱠᱟᱱᱛᱚ ᱢᱟᱹᱡᱷᱤ ᱫᱟᱫᱟ, ᱩᱱᱤ ᱥᱟᱨᱡᱚᱢ ᱫᱟᱨᱮᱭ ᱨᱚᱦᱚᱭ ᱠᱟᱱᱟ, ᱢᱟᱨᱟᱝ ᱚᱠᱚᱡ ᱫᱟᱨᱮ ᱠᱟᱱ ᱛᱟᱭᱟ, ᱡᱟᱦᱮᱨ ᱫᱟᱨᱮ ᱞᱮᱠᱟ᱾ ᱵᱩᱡᱽ? ᱟᱫᱚ ᱩᱱᱤ ᱨᱚᱦᱚᱭ ᱠᱟᱜ ᱠᱷᱟᱱ ᱱᱤᱛᱚᱜ ᱵᱤᱱᱟᱹ ᱯᱚᱭᱥᱟ ᱛᱮ ᱥᱟᱠᱟᱢᱮ ᱧᱟᱢ ᱮᱫᱟ, ᱵᱤᱱᱟᱹ ᱯᱚᱭᱥᱟ ᱛᱮ ᱫᱟᱹᱛᱟᱹᱱᱤᱭ ᱧᱟᱢ ᱮᱫᱟ, ᱵᱤᱱᱟᱹ ᱯᱚᱭᱥᱟ ᱛᱮ ᱚᱠᱥᱤᱡᱮᱱᱮ ᱧᱟᱢ ᱮᱫᱟ, ᱟᱫᱚ ᱦᱟᱨᱟ ᱞᱮᱱᱠᱷᱟᱱ ᱫᱷᱩᱲᱟᱹ ᱦᱚᱸᱭ ᱧᱟᱢᱟ, ᱵᱩᱡᱽ ᱫᱟᱢ? ᱟᱨ ᱵᱤᱱᱟᱹ ᱯᱚᱭᱥᱟ ᱛᱮ ᱚᱠᱥᱤᱡᱮᱱ ᱦᱚᱸᱭ ᱧᱟᱢ ᱮᱫᱟ, ᱵᱤᱱᱟᱹ ᱯᱚᱭᱥᱟ ᱛᱮ ᱩᱢᱩᱞ ᱦᱚᱸᱭ ᱧᱟᱢ ᱮᱫᱟ᱾ ᱟᱫᱚ ᱫᱷᱚᱨᱚᱢ ᱫᱚ ᱤᱧ ᱫᱩᱧ ᱢᱚᱱᱮᱭᱟ ᱡᱟᱦᱟᱸ ᱡᱟᱹᱛᱤᱭᱟᱜ ᱜᱮ ᱫᱷᱚᱨᱢᱚ ᱦᱩᱭᱩᱜ, ᱟᱨ ᱡᱟᱦᱟᱸ ᱡᱟᱹᱛᱤ ᱨᱮᱱ ᱦᱚᱲ ᱜᱮ ᱡᱟᱦᱟᱸ ᱫᱷᱚᱨᱚᱢ ᱜᱮ ᱜᱚᱨᱦᱚᱱ ᱦᱩᱭᱩᱜ, ᱩᱱᱤ ᱫᱚ ᱦᱚᱸᱜᱼᱚ ᱱᱚᱝᱠᱟ ᱜᱮ ᱱᱚᱜᱼᱚᱭ ᱡᱮᱢᱚᱱ ᱫᱟᱨᱮ ᱨᱚᱦᱚᱭ ᱠᱟᱫᱟ, ᱱᱤᱛᱚᱜ ᱯᱷᱚᱞᱮ ᱧᱟᱢ ᱮᱫᱟ, ᱦᱮᱸ ᱥᱮ? ᱟᱫᱚ ᱥᱟᱱᱛᱟᱲ ᱦᱚᱸ, ᱥᱟᱱᱛᱟᱲ ᱢᱟ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱢᱟ ᱵᱟᱛᱟᱣ ᱜᱮ, ᱢᱮᱱᱠᱷᱟᱱ ᱥᱟᱱᱛᱟᱲᱟᱜ ᱥᱟᱹᱨᱤ ᱫᱷᱚᱨᱚᱢ ᱦᱚᱸ ᱡᱩᱫᱤ ᱮᱴᱟᱜ ᱫᱷᱚᱨᱚᱢ ᱨᱮᱱ ᱦᱚᱲ ᱠᱚ ᱢᱟᱱᱟᱣ ᱵᱟᱛᱟᱣᱟ, ᱥᱟᱹᱨᱤ ᱫᱷᱚᱨᱚᱢ ᱥᱟᱨᱡᱚᱢ ᱫᱟᱨᱮ ᱠᱚ ᱨᱚᱦᱚᱭᱟᱠᱚ, ᱟᱨ ᱥᱟᱹᱨᱤ ᱫᱷᱚᱨᱚᱢ ᱠᱚ ᱢᱟᱱᱟᱣ ᱵᱟᱛᱟᱣᱟ, ᱩᱱᱠᱩ ᱦᱚᱸ ᱯᱷᱚᱞ ᱠᱚ ᱧᱟᱢᱟ᱾ ᱪᱮᱫᱟᱜ ᱥᱮ ᱧᱮᱞ ᱫᱟ, ᱤᱧ ᱦᱚᱸ ᱥᱟᱱᱛᱟᱲ ᱡᱟᱹᱛᱤ ᱨᱮᱱ ᱥᱟᱱᱛᱟᱲ ᱜᱤᱫᱽᱨᱟᱹ ᱠᱟᱹᱱᱟᱹᱧ, ᱦᱮᱸ ᱥᱮ? ᱵᱟᱝᱞᱟ ᱛᱤᱧ ᱯᱟᱲᱦᱟᱣ ᱠᱟᱱᱟ, ᱵᱟᱝᱞᱟ ᱢᱤᱰᱤᱭᱟᱢ, ᱦᱮᱸ, ᱵᱟᱝᱞᱟ ᱛᱤᱧ ᱪᱟᱹᱠᱨᱤᱭᱮᱫᱟ ᱯᱨᱟᱭᱢᱟᱨᱤ᱾ ᱱᱤᱛᱚᱜ ᱤᱧ ᱧᱮᱞᱮᱫ ᱠᱚᱣᱟ, ᱟᱵᱚ ᱥᱟᱱᱛᱟᱲ ᱜᱮ ᱵᱚᱨᱚᱝ ᱩᱱᱟᱹᱜ ᱥᱟᱱᱛᱟᱞᱤ ᱢᱤᱰᱤᱭᱟᱢ ᱛᱮ ᱵᱟᱠᱚ ᱯᱟᱲᱦᱟᱜ ᱠᱟᱱᱟ, ᱢᱟᱱᱮ ᱮᱴᱟᱜ ᱡᱟᱹᱛᱤ ᱨᱮᱱ ᱵᱚᱨᱚᱝ ᱵᱮᱥᱤ ᱥᱟᱱᱛᱟᱲ ᱛᱮᱠᱚ ᱯᱟᱲᱦᱟᱜ ᱠᱟᱱᱛᱮ ᱩᱱᱠᱩ ᱱᱤᱛᱚᱜ ᱪᱟᱬ ᱜᱮ ᱪᱟᱹᱠᱨᱤ ᱠᱚ ᱧᱟᱢ ᱮᱫᱟ ᱥᱟᱱᱛᱟᱲ ᱰᱤᱯᱟᱨᱴᱢᱮᱱᱴ ᱛᱮ᱾ ᱡᱮᱢᱚᱱ ᱩᱱᱤ ᱢᱤᱫᱴᱮᱱ ᱢᱩᱥᱚᱞᱢᱟᱱ ᱥᱚᱢᱟᱡᱽ ᱨᱮᱱ ᱩᱱᱤ ᱢᱤᱫᱴᱮᱱ ᱟᱢᱤᱱᱟ ᱠᱷᱟᱛᱩᱱ ᱢᱟᱹᱭ, ᱩᱱᱤ ᱫᱚ ᱤᱭᱟᱹ ᱠᱟᱱᱟᱭ, ᱢᱩᱥᱚᱞᱢᱟᱱ ᱢᱟᱹᱭ ᱠᱩᱲᱤ ᱜᱤᱫᱽᱨᱟᱹ ᱠᱟᱱᱟᱭ, ᱦᱮᱸ ᱥᱮ? ᱩᱱᱤ ᱱᱤᱛᱚᱜ ᱥᱟᱱᱛᱟᱞᱤ ᱰᱤᱯᱟᱨᱴᱢᱮᱱᱴ ᱛᱮ ᱯᱟᱲᱦᱟᱜ ᱠᱟᱱᱟᱭ, ᱮᱛᱚ ᱪᱮᱦᱨᱟᱭ ᱨᱚᱲ ᱮᱫᱟ, ᱵᱟᱢ ᱵᱩᱡᱽ ᱫᱟᱲᱮᱭᱟᱜᱼᱟ ᱡᱮ ᱱᱩᱭ ᱫᱚ ᱥᱟᱱᱛᱟᱲ ᱫᱚᱭ ᱵᱟᱝ ᱠᱟᱱᱟ᱾ ᱟᱫᱚ ᱫᱷᱚᱨᱚᱢ ᱫᱚ ᱚᱱᱠᱟᱱ ᱜᱮᱭᱟ᱾ ᱟᱫᱚ ᱡᱚᱛᱚ ᱜᱮ ᱥᱟᱹᱨᱤ ᱠᱟᱱᱟ᱾ ᱨᱚᱢᱮᱥ ᱵᱟᱹᱵᱩ ᱦᱚᱸ ᱴᱷᱤᱠ ᱜᱮ ᱞᱟᱹᱭᱫᱟ ᱡᱮ ᱩᱱᱤ ᱡᱩᱫᱤ ᱨᱩᱯᱟᱹ ᱯᱚᱴᱮᱭ ᱮᱢᱟᱫᱮ ᱠᱷᱟᱡ ᱮᱴᱟᱜ ᱠᱚᱫᱚ ᱵᱟᱭ ᱧᱟᱢ ᱞᱮᱫ ᱠᱚᱣᱟ, ᱤᱧ ᱯᱟᱸᱡᱟᱭᱮᱫ ᱠᱚᱜᱮᱭᱟᱹᱧ᱾ ᱦᱮᱸ᱾ ᱵᱟᱝ, ᱟᱫᱚ ᱤᱧ ᱫᱚ ᱩᱱᱤ ᱫᱚ ᱮᱠᱴᱩ ᱱᱟᱥᱮᱱᱟᱜ ᱜᱚᱱᱰᱚᱜᱳᱞ ᱜᱤᱧ ᱵᱩᱡᱮᱫ ᱛᱟᱭᱟ᱾ ᱦᱮᱸ, ᱟᱫᱚ ᱜᱚᱱᱰᱚᱜᱳᱞ ᱨᱮᱦᱚᱸ ᱥᱟᱹᱨᱤ ᱥᱟᱹᱨᱤ ᱮᱢᱟ ᱠᱚ ᱠᱷᱟᱱ ᱜᱮ ᱡᱚᱛᱚ ᱠᱚ ᱴᱷᱤᱠᱚᱜᱼᱟ᱾ ᱟᱥᱚᱞ ᱵᱮᱯᱟᱨ ᱦᱩᱭᱩᱜ ᱠᱟᱱᱟ, ᱟᱢ ᱡᱚᱠᱷᱚᱱ ᱵᱟᱦᱟ ᱥᱚᱨᱦᱟᱭ, ᱦᱮᱸ, ᱦᱮᱸ᱾ ᱮᱭ ᱱᱚᱣᱟ ᱫᱚᱝ, ᱦᱮᱸ, ᱦᱮᱸ᱾ ᱱᱚᱣᱟ ᱵᱟᱯᱞᱟ ᱠᱚᱨᱮᱱᱟᱜ ᱮᱢ ᱯᱟᱸᱡᱟᱭᱮᱫᱟ, ᱦᱮᱸ, ᱦᱮᱸ᱾ ᱱᱚᱣᱟ ᱨᱮᱱᱟᱜ ᱟᱢ ᱛᱮᱛᱮᱫ ᱠᱟᱛᱷᱟ, ᱡᱟᱦᱟᱸ ᱟᱹᱜᱩᱣᱟᱹᱱ ᱠᱟᱛᱷᱟ, ᱦᱮᱸ, ᱦᱮᱸ᱾ ᱚᱱᱟ ᱠᱟᱛᱷᱟ ᱫᱚ ᱟᱵᱚ ᱥᱟᱱᱛᱟᱲ ᱠᱷᱚᱡ ᱜᱮᱛᱚ ᱦᱤᱡᱩᱜ ᱠᱟᱱᱟ᱾ ᱦᱮᱸ, ᱥᱟᱱᱛᱟᱲ ᱠᱷᱚᱡ ᱜᱮ ᱦᱤᱡᱩᱜ ᱠᱟᱱᱟ ᱥᱟᱹᱨᱤ ᱫᱷᱚᱨᱚᱢ᱾ ᱛᱚᱵᱮ ᱚᱱᱟ ᱥᱟᱹᱨᱤ ᱫᱷᱚᱨᱚᱢ ᱨᱮᱱᱟᱜ ᱡᱟᱦᱟᱸ, ᱦᱮᱸ᱾ ᱚᱱᱟ ᱠᱟᱛᱷᱟ ᱟᱢ ᱪᱮᱫᱟᱜ ᱱᱚᱣᱟ ᱠᱟᱹᱥᱤ ᱠᱚᱵᱚᱱ ᱢᱟᱜ ᱮᱫ ᱠᱚᱣᱟ, ᱪᱮᱫᱟᱜ ᱵᱚᱱ ᱵᱟᱯᱞᱟᱜ ᱠᱟᱱᱟ, ᱱᱚᱣᱟ ᱨᱮᱱᱟᱜ ᱠᱟᱛᱷᱟ ᱞᱟᱦᱟ ᱛᱮᱫᱚ ᱵᱟᱯᱞᱟ ᱡᱤᱱᱤᱥ ᱫᱚ ᱵᱟᱝ ᱛᱟᱦᱮᱸ ᱠᱟᱱ ᱛᱟᱵᱚᱱᱟ᱾ ᱦᱮᱸ, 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 ᱦᱮᱸ᱾ ᱛᱟᱦᱮᱸ ᱠᱟᱱᱟ? ᱵᱟᱝ᱾ ᱛᱚᱵᱮ ᱱᱚᱜᱼᱚ ᱱᱚᱣᱟ ᱠᱟᱛᱷᱟ ᱱᱩᱭ ᱩᱛᱛᱚᱨ ᱮᱢᱚᱜ ᱦᱩᱭᱩᱜ ᱛᱟᱭᱟ᱾ ᱦᱮᱸ, ᱟᱫᱚ ᱡᱟᱠ, ᱟᱫᱚ ᱚᱠᱟᱴᱟᱜ ᱫᱷᱚᱨᱚᱢ ᱛᱮ ᱦᱟᱸᱜ ᱨᱚᱢᱮᱥ ᱵᱟᱹᱵᱩᱭ ᱠᱚᱨᱟᱣ ᱮᱫᱟ, ᱚᱱᱟ ᱫᱷᱚᱨᱚᱢ ᱛᱮ ᱦᱟᱸᱜ ᱩᱛᱛᱚᱨ ᱫᱚ ᱱᱤᱥᱪᱚᱭ ᱵᱟᱲᱟᱭ ᱜᱮᱭᱟ, ᱵᱟᱝ ᱵᱟᱲᱟᱭ ᱠᱟᱛᱷᱟ ᱫᱚ ᱵᱟᱝ ᱠᱟᱱᱟ᱾ ᱠᱟᱨᱚᱱ ᱟᱡ ᱦᱚᱸᱛᱚᱭ ᱵᱟᱯᱞᱟ ᱟᱠᱟᱱ ᱜᱮᱭᱟ ᱥᱮ ᱥᱟᱱᱛᱟᱲ ᱥᱟᱱᱛᱟᱲ ᱵᱷᱤᱛᱤᱨ ᱨᱮᱜᱮ᱾ ᱛᱚ ᱟᱡ ᱦᱚᱸᱛᱚ ᱥᱟᱱᱛᱟᱲ ᱥᱟᱱᱛᱟᱲ ᱮ ᱵᱟᱯᱞᱟ ᱟᱠᱟᱱᱟ᱾ ᱦᱮᱸ, ᱦᱮᱸ᱾ ᱟᱫᱚ ᱠᱟᱹᱥᱤ ᱪᱮᱫᱟᱜ ᱵᱚᱱ ᱢᱟᱜᱮᱭᱟ? ᱟᱵᱚᱨᱮᱱ ᱢᱟᱹᱡᱷᱤ ᱟᱹᱨᱤ ᱡᱟᱦᱟᱸ ᱥᱤᱥᱴᱮᱢ ᱢᱮᱱᱟᱜᱼᱟ, ᱦᱮᱸ᱾ ᱛᱚ ᱱᱚᱣᱟ ᱥᱤᱥᱴᱮᱢ ᱛᱚ ᱟᱡ ᱟᱹᱜᱩᱭ ᱦᱩᱭᱩᱜ ᱛᱟᱭᱟ, ᱛᱚᱵᱮ ᱢᱟ ᱥᱟᱹᱨᱤ ᱨᱮᱜᱮ ᱦᱤᱡᱩᱜ ᱠᱟᱱ᱾ ᱦᱮᱸ, ᱟᱫᱚ ᱥᱟᱹᱨᱤ ᱨᱮᱜᱮ, ᱟᱫᱚ ᱚᱱᱟ ᱜᱮ ᱦᱟᱸᱜ ᱥᱟᱹᱨᱤ ᱫᱷᱚᱨᱚᱢ ᱦᱟᱸᱜ ᱚᱠᱟ ᱞᱮᱠᱟᱭ ᱥᱟᱹᱨᱤ ᱫᱷᱚᱨᱚᱢ ᱫᱚ, ᱛᱚᱵᱮ ᱟᱡ ᱡᱮᱦᱮᱛᱩ ᱵᱟᱯᱞᱟ ᱟᱠᱟᱱᱟ, ᱟᱡ ᱦᱚᱸ ᱢᱟᱱᱮ ᱜᱤᱫᱟᱹᱨ ᱯᱤᱫᱟᱹᱨ ᱦᱟᱨᱟ ᱟᱠᱟᱫ ᱠᱚᱣᱟ, ᱛᱟᱦᱚᱞᱮ ᱱᱤᱥᱪᱳᱭ ᱚᱠᱟ ᱫᱷᱚᱨᱚᱢ ᱟᱹᱨᱤ ᱛᱮ ᱠᱟᱹᱥᱤ ᱠᱚ ᱢᱮᱨᱚᱢ ᱠᱚ ᱞᱟᱜᱟᱣ ᱠᱟᱫᱮᱭᱟ, ᱚᱱᱟ ᱛᱚ ᱟᱡ ᱴᱷᱮᱡ ᱫᱚ ᱥᱟᱹᱨᱤ ᱫᱷᱚᱨᱚᱢ ᱫᱚ ᱢᱮᱱᱟᱜ ᱜᱮᱭᱟ, ᱠᱟᱨᱚᱱ ᱮᱴᱟᱜ ᱡᱟᱹᱛ ᱨᱮᱱ ᱦᱚᱲ ᱴᱷᱮᱡ ᱫᱚ ᱦᱟᱸᱜ ᱫᱚ ᱵᱟᱝ ᱮ ᱵᱟᱯᱞᱟ ᱟᱠᱟᱱᱟ ᱥᱮ᱾ ᱚᱱᱟᱛᱮ ᱨᱚᱢᱮᱥ ᱵᱟᱹᱵᱩ ᱫᱚᱧ ᱥᱟᱨᱦᱟᱣ ᱜᱮᱭᱟ, ᱡᱟᱦᱟᱸ ᱠᱟᱛᱷᱟᱭ ᱞᱟᱹᱭᱫᱟ, ᱢᱟᱱᱮ ᱮᱠᱫᱚᱢ ᱥᱟᱹᱨᱤ ᱫᱷᱚᱨᱚᱢ ᱨᱮᱱᱟᱜ ᱠᱟᱛᱷᱟ ᱜᱮᱭ ᱞᱟᱹᱭᱫᱟ, ᱟᱨ ᱦᱟᱸᱜ ᱥᱟᱹᱨᱤ ᱨᱮᱜᱮᱭ ᱯᱟᱸᱡᱟᱭᱮᱫᱟ, ᱟᱨ ᱚᱱᱟᱛᱤᱧ ᱥᱟᱨᱦᱟᱣᱮᱫ ᱜᱮᱭᱟ᱾ ᱟᱨ ᱱᱚᱜᱼᱚᱭ ᱡᱮ, ᱦᱮᱸ᱾ ᱱᱤᱛᱚᱜ ᱜᱮ ᱢᱤᱫᱴᱮᱱ ᱦᱟᱲᱟᱢ ᱡᱮᱢᱚᱱ ᱧᱩᱛᱩᱢᱤᱧ ᱦᱤᱲᱤᱧ ᱠᱮᱫ ᱛᱟᱭᱟ, ᱩᱱᱤ ᱢᱮᱱ ᱠᱮᱫᱟ, ᱦᱮᱸ᱾ ᱥᱟᱹᱨᱤ ᱫᱷᱚᱨᱚᱢ ᱛᱮᱵᱚᱱ ᱨᱟᱦᱟᱜ ᱠᱷᱟᱡ ᱵᱚ ᱵᱟᱧᱪᱟᱜ ᱟᱵᱚᱱ, ᱦᱮᱸ, ᱦᱮᱸ᱾ ᱟᱨ ᱥᱟᱹᱨᱤ ᱫᱷᱚᱨᱚᱢ ᱛᱮ ᱡᱩᱫᱤ ᱵᱟᱵᱚᱱ ᱰᱟᱨᱦᱟᱜᱼᱟ, ᱦᱮᱸ, ᱦᱮᱸ᱾ ᱛᱚᱵᱮ ᱠᱷᱟᱱ ᱫᱚ ᱵᱟᱹᱱᱩᱜᱼᱟ᱾ ᱟᱵᱚ ᱫᱚ ᱡᱚᱛᱚ ᱠᱷᱚᱱ ᱵᱚᱱ ᱵᱮᱞᱚᱠ ᱜᱮᱭᱟ, ᱡᱚᱛᱚ ᱠᱷᱚᱱ ᱵᱚᱱ ᱟᱞᱟᱜᱽ ᱜᱮᱭᱟ᱾ ᱦᱮᱸ, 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 ᱦᱮᱸ᱾ ᱟᱹᱫᱤᱵᱟᱹᱥᱤ ᱦᱚᱸᱵᱚᱱ ᱵᱟᱝ ᱠᱟᱱᱟ᱾ ᱦᱮᱸ, ᱦᱮᱸ᱾ ᱟᱵᱚ ᱫᱚ ᱥᱟᱱᱛᱟᱲ ᱡᱟᱹᱛᱤ ᱠᱟᱱᱟ ᱵᱚᱱ᱾ ᱦᱮᱸ, ᱦᱮᱸ, ᱦᱮᱸ᱾ ᱟᱵᱚ ᱫᱚ ᱦᱚᱲ ᱠᱟᱱᱟ ᱵᱚᱱ᱾ ᱦᱮᱸ, ᱦᱮᱸ, ᱦᱮᱸ᱾ ᱢᱮᱱᱠᱷᱟᱱ ᱟᱵᱚᱣᱟᱜ ᱡᱟᱹᱛᱤ ᱥᱮ ᱵᱷᱮᱫ ᱱᱚᱣᱟ ᱟᱵᱚᱣᱟᱜ ᱡᱟᱦᱟᱸ ᱯᱚᱨᱪᱟ ᱠᱚᱨᱮ, ᱫᱚᱞᱤᱞ ᱠᱚᱨᱮ ᱱᱚᱣᱟ ᱟᱹᱫᱤᱵᱟᱹᱥᱤ ᱫᱚ ᱚᱠᱚᱨ ᱦᱮᱱᱟᱜ ᱛᱟᱵᱚᱱᱟ? ᱟᱵᱚ ᱥᱟᱶᱛᱟᱞᱤ ᱡᱟᱹᱛᱤ᱾ ᱦᱮᱸ, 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 ᱦᱮᱸ᱾ ᱛᱚᱵᱮ ᱟᱵᱚ ᱫᱚ ᱚᱱᱟ ᱤᱝᱨᱮᱡᱽ ᱠᱚ ᱚᱱᱟ ᱫᱚ ᱴᱷᱤᱠ ᱜᱮᱠᱚ ᱵᱮᱱᱟᱣ ᱦᱚᱴᱚ ᱟᱠᱟᱫ ᱛᱟᱵᱚᱱᱟ᱾ ᱦᱮᱸ, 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 ᱦᱮᱸ᱾ ᱛᱚᱵᱮ ᱱᱤᱛᱚᱜ ᱟᱵᱚ ᱢᱮᱫ ᱛᱟᱦᱮᱱ ᱛᱮ ᱟᱨᱚ ᱟᱵᱚ ᱛᱮᱜᱮ ᱵᱚᱱ ᱠᱟᱬᱟᱜ ᱠᱟᱱᱟ᱾ ᱦᱮᱸ᱾ ᱦᱮᱸ, ᱟᱫᱚ ᱚᱱᱠᱟ ᱜᱮ ᱟᱫᱚᱧ ᱧᱮᱞ ᱮᱫᱟ ᱤᱧ ᱦᱚᱸ, ᱢᱟᱱᱮ ᱚᱱᱟ ᱜᱟᱹᱰᱤ ᱛᱮ ᱮᱨᱮ ᱟᱛᱱᱟᱜ ᱞᱮᱯᱮ ᱛᱮᱨᱮᱞ ᱠᱷᱚᱫᱮ ᱢᱟᱛᱠᱚᱢ ᱯᱮᱴᱮᱨ ᱵᱟᱲᱮ ᱥᱟᱹᱨᱤ ᱥᱟᱨᱡᱚᱢ, ᱱᱚᱣᱟ ᱠᱚᱨᱮ ᱜᱮ ᱢᱟᱨᱟᱝ ᱵᱩᱨᱩ ᱡᱟᱦᱮᱨ ᱢᱚᱬᱮ ᱠᱚ ᱛᱩᱨᱩᱭ ᱠᱚ ᱛᱟᱦᱮᱱᱟᱠᱚ ᱥᱮ? ᱦᱮᱸ? ᱟᱫᱚ ᱛᱟᱦᱚᱞᱮ ᱚᱸᱰᱮ ᱞᱟᱹᱜᱤᱫ ᱤᱧ ᱤᱫᱤ ᱞᱮᱫᱟ᱾ ᱟᱫᱚ ᱤᱫᱤ ᱞᱮᱠ ᱠᱷᱟᱡ ᱫᱚᱠᱚ ᱧᱮᱞ ᱫᱚᱠᱚ ᱧᱮᱞ ᱵᱟᱲᱟ ᱠᱮᱫ ᱜᱮᱭᱟ᱾ ᱟᱫᱚ ᱚᱸᱰᱮ ᱨᱮᱱ ᱢᱟᱹᱡᱷᱤ ᱵᱟᱵᱟ ᱴᱷᱮᱡ ᱤᱧ ᱫᱚᱦᱚ ᱦᱚᱴᱚ ᱠᱟᱜᱼᱟ ᱢᱮᱱᱛᱮ᱾ ᱟᱫᱚ ᱢᱮᱫ ᱛᱟᱦᱮᱱ ᱛᱮᱠᱚ ᱠᱟᱬᱟᱭᱮᱱ ᱠᱷᱟᱱ ᱵᱟᱹᱧ ᱫᱚᱦᱚ ᱦᱚᱴᱚ ᱫᱟᱲᱮᱭᱟᱫᱟ᱾ ᱟᱵᱟᱨ ᱚᱱᱟ ᱫᱤᱞᱞᱤ ᱚᱸᱰᱮ ᱞᱮᱵᱮᱫ ᱦᱚᱪᱚ ᱠᱤᱫᱤᱧ ᱫᱟᱨᱮ ᱠᱚ, ᱢᱟᱨᱟᱝ ᱵᱩᱨᱩ ᱡᱟᱦᱮᱨ ᱢᱚᱬᱮ ᱠᱚ ᱛᱩᱨᱩᱭ ᱠᱚ, ᱟᱨᱚ ᱦᱮᱡ ᱠᱟᱛᱮ ᱱᱚᱸᱰᱮᱧ ᱜᱟᱫᱟᱣ ᱠᱟᱫᱟ᱾ ᱟᱫᱚ ᱚᱱᱠᱟ ᱜᱮ ᱚᱱᱟ ᱫᱚ ᱴᱷᱤᱠ ᱜᱮᱠᱚ ᱞᱟᱹᱭᱟ, ᱡᱟᱦᱮᱨ ᱠᱚᱨᱮ ᱡᱮ, "ᱢᱟ ᱜᱚᱸᱥᱟᱭ, ᱟᱞᱮ ᱫᱚ ᱮᱢᱟ ᱯᱮ ᱠᱟᱱᱟᱞᱮ, ᱪᱟᱞ ᱟᱯᱮ ᱠᱟᱱᱟᱞᱮ, ᱢᱮᱫ ᱛᱟᱦᱮᱸ ᱞᱮ ᱠᱟᱬᱟ ᱜᱮᱭᱟ, ᱟᱨ ᱧᱮᱧᱮᱞ ᱢᱮᱫ ᱛᱮᱞᱮ ᱠᱟᱬᱟ ᱜᱮᱭᱟ, ᱟᱸᱡᱚᱢ ᱞᱩᱛᱩᱨ ᱛᱮᱞᱮ ᱠᱟᱞᱟ ᱜᱮᱭᱟ, ᱛᱟᱲᱟᱢ ᱦᱚᱨ ᱞᱮ ᱛᱚᱦᱚᱫᱚᱜ ᱜᱮᱭᱟ, ᱵᱩᱡᱽ ᱢᱟᱱ ᱞᱟᱹᱜᱤᱫ ᱞᱮ ᱩᱵᱩᱡ ᱜᱮᱭᱟ᱾" ᱟᱫᱚ ᱚᱱᱟᱛᱤᱧ ᱧᱮᱞ ᱮᱫᱟ, ᱟᱫᱚ ᱱᱮᱛᱟᱨ ᱫᱚ ᱤᱧ ᱦᱚᱸ ᱟᱫᱚᱧ ᱵᱚᱸᱜᱟ ᱠᱚ ᱢᱤᱛᱟᱹᱧ ᱠᱟᱱᱟ, "ᱱᱚᱜᱼᱚ ᱱᱚᱝᱠᱟ ᱟᱢ ᱫᱚᱢ ᱜᱚᱜ ᱵᱟᱲᱟ ᱞᱮᱭᱟ ᱫᱟᱨᱮ ᱠᱚᱨᱮ, ᱫᱷᱤᱨᱤ ᱠᱚᱨᱮ, ᱟᱨ ᱱᱚᱜᱼᱚ ᱱᱚᱝᱠᱟ ᱵᱟᱠᱚ ᱦᱟᱛᱟᱣ ᱠᱚᱣᱟ, ᱥᱟᱱᱛᱟᱲ ᱜᱮ ᱵᱟᱠᱚ ᱦᱟᱛᱟᱣ ᱞᱮᱭᱟ, ᱟᱨ ᱱᱚᱛᱮ ᱥᱟᱹᱨᱤ ᱠᱚ ᱠᱷᱚᱡᱚᱜ ᱠᱟᱱᱟ᱾" ᱟᱫᱚ ᱚᱱᱟ ᱫᱚ ᱛᱟᱦᱚᱞᱮ ᱫᱤᱞᱞᱤ ᱦᱟᱹᱨᱤ ᱞᱮᱵᱮᱫ ᱦᱚᱪᱚ ᱠᱟᱛᱮ ᱟᱨ ᱟᱹᱜᱩ ᱠᱟᱛᱮᱧ ᱜᱟᱫᱟᱣ ᱟᱠᱟᱫ ᱠᱚᱣᱟ ᱡᱚᱛᱚ ᱫᱟᱨᱮ ᱱᱟᱹᱲᱤ ᱠᱚ᱾ ᱟᱫᱚᱢ ᱪᱤᱠᱟᱹᱭᱟ? ᱟᱢ ᱫᱚᱢ ᱩᱫᱩᱜ ᱠᱮᱫᱟ ᱛᱚ᱾ ᱦᱮᱸ᱾ ᱟᱢ ᱫᱚ ᱢᱟᱨᱟᱝ ᱠᱟᱛᱷᱟ ᱫᱚᱢ ᱩᱫᱩᱜ ᱠᱮᱫᱟ ᱛᱚ᱾ ᱦᱮᱸ᱾ ᱛᱚᱵᱮ ᱟᱫᱚ ᱪᱮᱫ, ᱟᱢ ᱫᱚ ᱟᱢᱟᱜ ᱡᱤᱱᱤᱥ ᱫᱚ ᱟᱹᱜᱩ ᱠᱟᱛᱮᱢ ᱜᱟᱫᱟᱣ ᱜᱮᱭᱟ᱾ ᱦᱮᱸ, ᱟᱫᱚ ᱛᱟᱦᱚᱞᱮ ᱚᱸᱰᱮ, ᱱᱚᱰᱮ ᱨᱮᱱ ᱢᱟᱨᱟᱝ ᱵᱩᱨᱩ, ᱢᱟᱱᱮ ᱵᱩᱨᱩ ᱨᱮᱱ ᱢᱟᱨᱟᱝ ᱵᱩᱨᱩ, ᱢᱟᱱᱮ ᱫᱤᱞᱞᱤ ᱨᱮ ᱛᱚ ᱟᱨ ᱵᱩᱨᱩ ᱫᱚ ᱵᱟᱹᱱᱩᱜᱼᱟ ᱥᱮ, ᱦᱮᱸ? ᱵᱟᱹᱱᱩᱜᱼᱟ᱾ ᱦᱮᱸ, ᱟᱫᱚ ᱛᱟᱦᱚᱞᱮ ᱮᱠᱫᱚᱢ ᱦᱟᱹᱲᱩ ᱞᱮᱠᱟᱧ ᱛᱩᱞ ᱤᱫᱤ ᱞᱮᱫᱟ, ᱮᱨᱮ ᱟᱛᱱᱟ ᱞᱮᱯᱮ ᱛᱮᱨᱮ ᱠᱷᱚᱫᱮ ᱢᱟᱛᱠᱚᱢ ᱯᱮᱴᱮᱨ ᱵᱟᱲᱮ ᱥᱟᱹᱨᱤ ᱥᱟᱨᱡᱚᱢ᱾ ᱦᱮᱸ, ᱛᱚ ᱪᱮᱫᱟᱜ ᱵᱟᱝ? ᱥᱟᱹᱨᱤ ᱥᱟᱹᱨᱤᱢ ᱤᱫᱤ ᱞᱮᱫᱟ᱾ ᱦᱮᱸ, ᱯᱨᱤᱛᱷᱤᱵᱤ ᱨᱮ ᱮᱠᱫᱚᱢ ᱚᱸᱰᱮ ᱥᱟᱹᱨᱤ ᱫᱷᱚᱨᱚᱢ ᱦᱚᱴᱚ ᱠᱟᱫᱟ᱾ ᱟᱫᱚ ᱯᱨᱤᱛᱷᱤᱵᱤ ᱨᱮ ᱡᱟᱹᱱᱤᱡ ᱫᱤᱞᱞᱤ ᱨᱮᱫᱚ ᱱᱚᱝᱠᱟ ᱵᱟᱥ ᱜᱟᱹᱰᱤ ᱠᱚ ᱟᱛᱮ ᱱᱩᱱᱟᱹᱜ ᱡᱟᱠ ᱡᱚᱢᱚᱠ ᱟᱛᱮ ᱢᱟᱨᱟᱝ ᱵᱩᱨᱩ ᱞᱮ ᱛᱩᱞ ᱤᱫᱤ ᱞᱮᱫ ᱠᱚᱣᱟ, ᱡᱟᱹᱱᱤᱡ ᱯᱳᱭᱞᱳ ᱡᱟᱹᱱᱤᱡ ᱤᱧ ᱜᱤᱧ ᱤᱫᱤ ᱞᱮᱫ ᱠᱚᱣᱟ᱾ ᱵᱟᱝ ᱦᱩᱭᱩᱜᱼᱟ? ᱟᱫᱚ ᱡᱟᱠ, ᱮᱠᱷᱚᱱ ᱢᱮᱫ ᱛᱟᱦᱮᱸ ᱛᱟᱵᱚᱱ ᱠᱟᱬᱟ ᱠᱷᱟᱱ ᱫᱚ, ᱞᱩᱛᱩᱨ ᱛᱟᱦᱮᱸ ᱛᱟᱵᱚᱱ ᱠᱟᱞᱟ ᱠᱷᱟᱱ ᱫᱚ, ᱧᱮᱧᱮᱞ ᱢᱮᱫ ᱛᱟᱵᱚᱱ ᱠᱟᱬᱟ ᱜᱮᱭᱟ, ᱟᱸᱡᱚᱢ ᱛᱟᱵᱚᱱ ᱠᱟᱞᱟ ᱜᱮᱭᱟ, ᱛᱟᱲᱟᱢ ᱦᱚᱨ ᱵᱚᱱ ᱛᱚᱦᱚᱫᱚᱜ ᱜᱮᱭᱟ, ᱵᱩᱡᱽ ᱢᱟᱹᱱᱢᱤ ᱵᱚᱱ ᱩᱵᱩᱡᱽ ᱜᱮᱭᱟ᱾ ᱟᱫᱚ ᱚᱱᱟᱛᱮ ᱟᱫᱚᱧ ᱨᱩᱣᱟᱹᱲ ᱟᱹᱜᱩ ᱠᱮᱫ ᱠᱚᱣᱟ, ᱥᱚᱠᱛᱚ ᱠᱚ ᱥᱟᱵ ᱠᱤᱫᱤᱧᱟ ᱧᱤᱫᱟᱹ ᱵᱚᱸᱜᱟ ᱵᱩᱨᱩ, ᱵᱩᱡᱽ ᱫᱟᱢ᱾ ᱢᱮᱱᱫᱟ, ᱦᱚᱸᱜᱼᱚ ᱱᱚᱝᱠᱟᱢ ᱚᱯᱚᱢᱟᱱ ᱠᱮᱫ ᱞᱮᱭᱟ᱾ ᱚᱯᱚᱢᱟᱱ ᱫᱚ ᱵᱟᱝ, ᱟᱯᱮ ᱜᱤᱧ ᱤᱫᱤ ᱞᱮᱫ ᱯᱮᱭᱟ, ᱤᱧ ᱢᱚᱡᱽ ᱜᱤᱧ ᱤᱫᱤ ᱠᱮᱫ ᱯᱮᱭᱟ, ᱢᱚᱡᱽ ᱜᱤᱧ ᱟᱹᱜᱩ ᱠᱮᱫ ᱯᱮᱭᱟᱧ ᱫᱚᱦᱚ ᱠᱟᱫ ᱯᱮᱭᱟ᱾ ᱤᱧ ᱜᱮ ᱦᱳᱲᱳᱧ ᱤᱫᱤ ᱦᱚᱴᱚ ᱠᱟᱜᱼᱟ, ᱯᱤᱥᱟᱹ ᱤᱧ ᱟᱹᱜᱩᱭᱟᱹᱧ, ᱚᱲᱟᱜ ᱨᱤᱧ ᱟᱹᱜᱩᱭ ᱥᱮ᱾ ᱦᱮᱸ, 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 ᱦᱮᱸ᱾ ᱤᱧ ᱫᱚ ᱚᱱᱟ ᱫᱚ ᱟᱯᱮ ᱫᱚᱧ ᱩᱫᱩᱜ ᱠᱮᱫ ᱯᱮᱭᱟ ᱥᱮᱧ ᱫᱮᱠᱷᱟᱣ ᱠᱮᱫ ᱯᱮᱭᱟ ᱚᱸᱰᱮ᱾ ᱦᱮᱸ, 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 ᱦᱮᱸ᱾ ᱡᱮ ᱱᱚᱣᱟ ᱠᱟᱱ ᱛᱤᱧᱟᱹ᱾ ᱦᱮᱸ, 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 ᱦᱮᱸ᱾ ᱛᱚ ᱱᱚᱣᱟ ᱛᱮᱫᱚ ᱟᱯᱮ ᱫᱚ ᱪᱮᱫ ᱡᱟᱞᱟ ᱯᱮ ᱟᱹᱭᱠᱟᱹᱣ ᱮᱫᱟ? ᱟᱫᱚ ᱡᱟᱠ, ᱤᱱᱟᱹᱜᱮ, ᱵᱚᱸᱜᱟ ᱵᱩᱨᱩ ᱟᱫᱚᱭ ᱢᱮᱱᱫᱟ, "ᱟᱞᱚ, ᱟᱫᱚ ᱚᱱᱠᱟ ᱫᱚ ᱟᱫᱚ ᱟᱞᱚᱢ ᱟᱥᱮᱱ ᱵᱟᱲᱟ ᱞᱮᱭᱟ", ᱵᱩᱡᱽ ᱫᱟᱢ? ᱟᱫᱚ ᱪᱮᱫᱟᱜ ᱤᱧ ᱟᱥᱮᱱ ᱯᱮᱭᱟ? ᱚᱱᱟ ᱫᱚᱧ ᱩᱫᱩᱜ ᱠᱮᱫ ᱯᱮᱭᱟ ᱯᱟᱨᱞᱟᱢᱮᱱᱴ ᱨᱮ᱾ ᱦᱮᱸ, ᱟᱫᱚ ᱯᱟᱨᱞᱟᱢᱮᱱᱴ ᱨᱮᱢ ᱩᱫᱩᱜ ᱠᱮᱫ ᱞᱮᱭᱟ, ᱚᱱᱟ ᱩᱫᱩᱜ ᱦᱟᱹᱨᱤᱡ ᱜᱮ᱾ ᱟᱨ ᱡᱩᱫᱤ ᱢᱮᱱᱫᱟᱢ ᱩᱫᱩᱜ ᱞᱮᱭᱟ, ᱛᱟᱦᱞᱮ ᱟᱞᱟᱫᱟ ᱛᱮ ᱟᱞᱮ ᱫᱚ ᱩᱫᱩᱜ ᱞᱮᱢ᱾ ᱟᱫᱚ ᱵᱟᱹᱧ ᱩᱫᱩᱜ ᱯᱮᱭᱟ, ᱯᱷᱮᱥᱵᱩᱠ ᱨᱮ ᱥᱮ ᱤᱭᱟᱹ ᱨᱮᱧ ᱩᱫᱩᱜ ᱟᱠᱚᱣᱟ᱾ ᱦᱮᱸ, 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 ᱦᱮᱸ᱾ ᱢᱳᱵᱟᱭᱤᱞ ᱨᱮ, ᱦᱮᱸ᱾ ᱦᱮᱸ᱾ ᱟᱫᱚ ᱛᱟᱦᱞᱮ ᱱᱤᱛᱚᱜ ᱫᱚ ᱱᱚᱰᱮ ᱩᱱᱠᱩ ᱫᱤᱞᱞᱤ ᱨᱮᱱ ᱧᱩᱛᱩᱢ ᱛᱮ ᱡᱟᱦᱟᱸᱭ ᱤᱫᱤ ᱞᱮᱫ ᱠᱚᱣᱟ, ᱩᱱᱠᱩ ᱱᱚᱰᱮ ᱟᱨᱤᱧ ᱛᱷᱟᱱ ᱵᱟᱛᱷᱟᱱᱟᱜ ᱠᱚᱣᱟ ᱟᱞᱟᱫᱟ᱾ ᱦᱮᱸ᱾ ᱦᱮᱸ, ᱟᱫᱚ ᱛᱚᱵᱮ ᱟᱵᱚ ᱯᱩᱨᱩᱞᱤᱭᱟᱹ ᱡᱮᱞᱟ ᱜᱮ ᱛᱚᱵᱮ ᱥᱚᱨᱮᱥ ᱮᱱᱟ᱾ ᱥᱚᱨᱮᱥ ᱢᱟᱱᱮ ᱯᱨᱤᱛᱷᱤᱵᱤ ᱨᱮ ᱥᱚᱨᱮᱥ, ᱥᱮᱯ ᱴᱨᱤ, ᱥᱮᱯ ᱞᱟᱭᱤᱯᱷ, ᱥᱮᱯ ᱢᱟᱨᱟᱝ ᱵᱩᱨᱩ, ᱥᱮᱯ ᱥᱟᱹᱨᱤ ᱫᱷᱚᱨᱚᱢ᱾ ᱯᱨᱤᱛᱷᱤᱵᱤ ᱨᱮ ᱯᱳᱭᱞᱳ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱟᱨ ᱜᱚᱵᱮᱥᱚᱠ ᱴᱤᱠᱟᱹᱨᱟᱢ ᱦᱮᱢᱵᱨᱚᱢ ᱜᱮ ᱱᱩᱠᱩ ᱮᱨᱮ ᱟᱛᱱᱟᱜ ᱞᱮᱯᱮ ᱛᱮᱞᱮ ᱠᱷᱚᱫᱮ ᱢᱟᱛᱠᱚᱢ ᱯᱮᱴᱮᱨ ᱵᱟᱲᱮ ᱥᱟᱹᱨᱤ ᱥᱟᱨᱡᱚᱢ ᱫᱟᱨᱮ ᱛᱟᱞᱟᱛᱮᱭ ᱜᱚᱜ ᱤᱫᱤ ᱞᱮᱫ ᱠᱚᱣᱟ ᱫᱤᱞᱞᱤ᱾ ᱚᱱᱟ ᱜᱮᱛᱚ ᱜᱚᱢᱠᱮ᱾ ᱦᱮᱸ, ᱟᱨ ᱦᱟᱸᱜ ᱧᱮᱞ ᱢᱮ, ᱡᱟᱦᱟᱸᱭ ᱜᱮ ᱱᱤᱛᱚᱜ ᱦᱟᱸᱜ ᱠᱚ ᱤᱫᱤ ᱠᱚᱜᱮᱭᱟ ᱥᱮ ᱦᱟᱸᱜ, ᱡᱟᱦᱟᱸ ᱥᱮᱫ ᱠᱷᱚᱡ ᱜᱮ, ᱦᱮᱸ ᱥᱮ? ᱛᱚ ᱱᱚᱛᱮ ᱠᱷᱚᱱ ᱵᱟᱝ ᱠᱚ ᱤᱫᱤ ᱞᱮᱠᱷᱟᱱ, ᱚᱱᱟ ᱫᱤᱞᱞᱤ ᱨᱮᱫᱚ ᱮᱨᱮ ᱟᱛᱱᱟᱜ ᱞᱮᱯᱮ ᱛᱮᱨᱮ ᱠᱷᱚᱫᱮ ᱢᱟᱛᱠᱚᱢ ᱯᱮᱴᱮᱨ ᱵᱟᱲᱮ ᱥᱟᱹᱨᱤ ᱥᱟᱨᱡᱚᱢ ᱫᱚ ᱵᱟᱠᱚ ᱡᱚᱱᱢᱚᱜᱼᱟ᱾ ᱛᱚ ᱱᱚᱣᱟ ᱡᱟᱦᱟᱸ ᱛᱤᱥᱮᱢ ᱵᱟᱲᱟᱭ ᱫᱚᱦᱚ ᱠᱟᱜᱼᱟ, ᱱᱚᱛᱮ ᱠᱷᱚᱡ ᱜᱮᱠᱚ ᱤᱫᱤ ᱠᱚᱜᱮᱭᱟ ᱡᱟᱦᱟᱸᱭ ᱠᱚᱜᱮ ᱦᱟᱸᱜ, ᱵᱩᱡᱽ ᱫᱟᱢ? ᱟᱨ ᱵᱟᱝ ᱠᱚ, ᱦᱮᱸ, ᱵᱟᱝ ᱠᱚ ᱤᱫᱤ ᱞᱮᱠᱚ ᱠᱷᱟᱱ ᱚᱱᱛᱮ ᱫᱟᱨᱮ ᱨᱩᱯᱤ ᱮᱨᱮ ᱟᱛᱱᱟᱜ ᱞᱮᱯᱮ ᱛᱮᱨᱮ ᱠᱷᱚᱫᱮ ᱢᱟᱛᱠᱚᱢ ᱯᱮᱴᱮᱨ ᱵᱟᱲᱮ ᱥᱟᱹᱨᱤ ᱥᱟᱨᱡᱚᱢ ᱢᱟᱨᱟᱝ ᱵᱩᱨᱩ ᱡᱟᱦᱮᱨ ᱢᱚᱬᱮ ᱠᱚ ᱛᱩᱨᱩᱭ ᱠᱚ ᱧᱟᱢ ᱜᱮ ᱵᱟᱠᱚ ᱧᱟᱢ ᱠᱚᱣᱟ᱾ ᱦᱮᱸ᱾ ᱟᱨ ᱡᱟᱦᱟᱸᱭ ᱜᱮᱠᱚ ᱨᱚᱲ ᱦᱚᱪᱚ, ᱧᱮᱞᱟᱢ ᱦᱟᱸᱜ ᱚᱸᱰᱮ ᱢᱟᱹᱡᱷᱤ ᱛᱷᱟᱱ ᱵᱚᱱ ᱵᱮᱱᱟᱣᱟ, ᱡᱟᱦᱮᱨ ᱛᱷᱟᱱ ᱵᱚᱱ ᱵᱮᱱᱟᱣᱟ, ᱡᱟᱦᱮᱨ ᱛᱷᱟᱱ ᱛᱟᱦᱮᱸ ᱞᱮᱱᱠᱷᱟᱱ ᱥᱟᱨᱡᱚᱢ ᱫᱟᱨᱮ, ᱮᱨᱮ ᱟᱛᱱᱟᱜ ᱞᱮᱯᱮ ᱛᱮᱨᱮ ᱠᱷᱚᱫᱮ ᱢᱟᱛᱠᱚᱢ ᱯᱮᱴᱮᱨ ᱵᱟᱲᱮ ᱥᱟᱹᱨᱤ ᱥᱟᱨᱡᱚᱢ, ᱱᱚᱣᱟ ᱠᱚᱜᱮ ᱦᱟᱸᱜ ᱠᱚ ᱤᱫᱤᱭ ᱜᱮᱭᱟ ᱟᱨ ᱜᱟᱫᱟᱣ ᱜᱮᱭᱟ ᱠᱚ, ᱵᱟᱝᱠᱷᱟᱱ ᱵᱟᱝ ᱥᱟᱹᱨᱤ ᱫᱷᱚᱨᱚᱢᱚᱜᱼᱟ, ᱞᱟᱹᱭᱟᱢ ᱠᱟᱹᱱᱟᱹᱧ᱾ ᱟᱨ ᱤᱧ ᱫᱚ ᱛᱚ ᱵᱟᱭ ᱜᱟᱫᱟᱣ ᱞᱮᱠᱷᱟᱱ ᱦᱩᱭᱩᱜᱼᱟ᱾ ᱟᱫᱚ ᱡᱟᱠ, ᱤᱧ ᱫᱚ ᱮᱠᱷᱚᱱ ᱤᱧ ᱫᱚ ᱵᱮᱠᱛᱤᱜᱚᱛᱚᱧ ᱜᱚᱵᱮᱥᱚᱠ ᱠᱟᱱᱟ, ᱟᱨ ᱱᱚᱣᱟ ᱜᱚᱵᱮᱥᱚᱠ ᱠᱟᱛᱷᱟ ᱜᱮ, ᱢᱟᱱᱮ ᱜᱚᱵᱮᱥᱚᱠ ᱢᱟᱱᱮ ᱥᱟᱹᱨᱤ ᱯᱟᱸᱡᱟ᱾ ᱤᱧ ᱫᱚ ᱥᱟᱹᱨᱤ ᱯᱟᱸᱡᱟ ᱥᱟᱱᱛᱟᱲ ᱠᱟᱹᱱᱟᱹᱧ᱾ ᱦᱮᱸ, ᱟᱫᱚ ᱦᱚᱭᱛᱳ ᱱᱚᱣᱟ ᱠᱟᱛᱷᱟ ᱨᱮ ᱦᱚᱭᱛᱳ ᱤᱧ ᱫᱚ ᱵᱮᱠᱛᱤᱜᱚᱛᱚ ᱞᱮᱠᱟ ᱛᱮᱜᱮᱧ ᱜᱚᱵᱮᱥᱚᱱᱟ ᱫᱟ᱾ ᱮᱠᱷᱚᱱ ᱦᱟᱸᱜ ᱥᱟᱱᱛᱟᱲᱟᱜ ᱛᱚ ᱦᱟᱸᱜ ᱚᱱᱠᱟ ᱫᱚ ᱤᱥᱠᱩᱞ ᱠᱚᱞᱮᱡᱽ ᱠᱚᱫᱚ ᱵᱟᱹᱱᱩᱜᱼᱟ, ᱵᱤᱥᱥᱚᱵᱤᱫᱽᱫᱟᱞᱚᱭ ᱠᱚ, ᱢᱟᱱᱮ ᱪᱮᱫ ᱠᱚᱠᱚ ᱢᱮᱛᱟᱜᱼᱟ, ᱡᱮ ᱚᱱᱟ ᱠᱚᱨᱮ ᱠᱷᱚᱱ ᱦᱟᱸᱜ ᱤᱧ ᱦᱟᱸᱜ ᱠᱳᱱᱳ ᱥᱟᱨᱴᱤᱯᱷᱟᱭᱤᱰ ᱠᱟᱫᱤᱧᱟ ᱠᱚ, ᱢᱟᱱᱮ ᱦᱚᱭᱛᱳ MA, BA, doctorate, ᱟᱨᱚ ᱪᱮᱫ ᱠᱚ ᱰᱤᱜᱽᱨᱤ ᱢᱮᱱᱟᱜᱼᱟ᱾ ᱦᱮᱸ, ᱛᱚᱵᱮ ᱤᱧ ᱫᱚ ᱥᱟᱹᱨᱤ, ᱢᱟᱱᱮ, ᱜᱚᱵᱮᱥᱚᱠ ᱢᱟᱱᱮ ᱵᱟᱝᱞᱟ ᱠᱟᱛᱷᱟ ᱜᱚᱵᱮᱥᱚᱠ, ᱟᱨ ᱥᱟᱱᱛᱟᱲ ᱛᱮᱫᱚ ᱥᱟᱹᱨᱤ ᱯᱟᱸᱡᱟ᱾ ᱵᱩᱡᱽ ᱫᱟᱢ? ᱟᱫᱚ ᱥᱟᱹᱨᱤ ᱟᱛᱮ ᱜᱮ ᱢᱤᱱᱟᱹᱧᱟ᱾ ᱦᱮᱸ᱾ ᱟᱫᱚ ᱛᱟᱦᱮᱱᱟᱢ ᱥᱟᱹᱨᱤ ᱟᱛᱮᱫ ᱜᱮ᱾ ᱦᱮᱸ, ᱟᱨ ᱥᱟᱹᱨᱤ ᱟᱛᱮ ᱜᱤᱧ ᱛᱟᱦᱮᱱᱟ᱾ ᱟᱫᱚ ᱡᱟᱠ, ᱟᱯᱮ ᱠᱚᱣᱟᱜ ᱱᱮᱥᱟᱥ ᱜᱚᱲᱚ ᱛᱮ, ᱢᱟᱱᱮ, ᱥᱟᱹᱨᱤᱜᱮ, ᱡᱮᱦᱮ ᱠᱚ ᱟᱵᱚᱨᱮᱱ ᱵᱟᱝ ᱵᱟᱲᱟᱭ ᱠᱟᱛᱮ ᱥᱟᱨᱱᱟ ᱠᱚᱠᱚ ᱪᱟᱞᱟᱣ ᱞᱮᱱᱟ, ᱡᱮᱢᱚᱱ ᱵᱚᱞᱚᱨᱟᱢᱯᱩᱨ ᱨᱮ ᱥᱟᱨᱱᱟ ᱵᱚᱭᱦᱟ 2011 ᱥᱟᱞ ᱨᱮ ᱵᱟᱝ ᱵᱟᱲᱟᱭ ᱠᱟᱛᱮ ᱠᱚ ᱞᱟᱜᱟ ᱞᱤᱫᱤᱧᱟ᱾ ᱵᱩᱡᱽ ᱫᱟᱢ? ᱦᱮᱸ? ᱦᱮᱸ, ᱩᱱᱠᱩ ᱱᱤᱛᱚᱜ ᱦᱟᱱᱮ ᱤᱧᱟᱹᱜ 2 ᱪᱟᱸᱫᱚ ᱜᱟᱹᱰᱤ ᱠᱚ ᱮᱢᱟᱫᱤᱧᱟ ᱵᱤᱱᱟᱹ ᱯᱚᱭᱥᱟ ᱛᱮ᱾ ᱥᱟᱱᱛᱟᱲ ᱦᱚᱲ ᱠᱚ ᱞᱟᱜᱟ ᱞᱮᱫ ᱢᱮᱭᱟ᱾ ᱦᱮᱸ, ᱥᱟᱱᱛᱟᱲ ᱠᱚ ᱞᱟᱜᱟ ᱞᱤᱫᱤᱧᱟ, ᱩᱱᱠᱩ ᱵᱷᱩᱞ ᱠᱚ ᱵᱩᱡᱽ ᱠᱮᱫᱟ᱾ ᱚᱱᱠᱟ ᱜᱮ ᱥᱟᱹᱨᱤ ᱫᱷᱚᱨᱚᱢ ᱨᱮᱱ ᱦᱚᱸ ᱡᱟᱦᱟᱸᱭ ᱠᱚᱠᱚ ᱵᱷᱩᱞ ᱮᱫᱟ, ᱩᱱᱠᱩ ᱥᱟᱹᱨᱤ ᱫᱷᱚᱨᱚᱢ ᱢᱟ ᱥᱟᱹᱨᱤ ᱫᱷᱚᱨᱚᱢ ᱜᱮ, ᱠᱤᱱᱛᱩ ᱥᱟᱹᱨᱤ ᱫᱷᱚᱨᱚᱢ ᱨᱮᱱ ᱦᱚᱸ ᱢᱤᱫ ᱫᱤᱱ ᱦᱟᱸᱜ ᱵᱷᱩᱞ ᱠᱚ ᱵᱩᱡᱟ, ᱩᱱᱠᱩ ᱦᱚᱸ ᱧᱮᱞᱟ ᱪᱮᱫ ᱠᱚᱪᱚ ᱠᱚ ᱤᱢᱟᱹᱧᱟ ᱦᱟᱸᱜ, ᱴᱨᱟᱠ ᱠᱚ, ᱴᱨᱮᱱ ᱠᱚᱦᱚᱸ ᱠᱚ ᱮᱢ ᱫᱟᱲᱮᱭᱟᱹᱧᱟ ᱦᱟᱸᱜ᱾ ᱤᱧ ᱡᱚᱠᱷᱚᱱ ᱚᱱᱟ ᱫᱤᱞᱞᱤ ᱨᱮᱯᱮ ᱫᱚᱨᱵᱟᱨ, ᱦᱮᱸ᱾ ᱩᱱ ᱥᱚᱢᱚᱭ ᱤᱧ ᱟᱸᱡᱚᱢᱮᱫ ᱛᱟᱢ ᱛᱟᱦᱮᱸᱫ, ᱟᱢᱟᱜ ᱧᱩᱛᱩᱢ ᱦᱚᱸᱛᱚ ᱚᱸᱰᱮ ᱠᱚ ᱠᱟᱴᱟ ᱫᱟᱜ ᱨᱮ ᱠᱚ ᱫᱚᱦᱚ ᱞᱮᱫ ᱛᱟᱢᱟ᱾ ᱚᱠᱟᱨᱮ? ᱫᱤᱞᱞᱤ ᱨᱮ ᱡᱚᱠᱷᱚᱱ ᱟᱯᱮ ᱯᱮ ᱫᱚᱨᱵᱟᱨᱚᱜ, ᱚᱸᱰᱮ ᱯᱮ ᱠᱟᱴᱟ ᱫᱟᱜ ᱯᱮ ᱟᱹᱨᱩᱵᱚᱜ ᱠᱟᱱ ᱛᱟᱦᱮᱸᱫ᱾ ᱚ, ᱚᱱᱟ ᱫᱚ ᱚᱠᱟ ᱴᱷᱮᱡ ᱪᱚ ᱵᱟᱹᱧ ᱟᱸᱡᱚᱢ ᱠᱟᱫᱟ ᱚᱱᱟ ᱫᱚ᱾ ᱚᱸᱰᱮ ᱡᱟᱸᱜᱟ ᱫᱟᱜ, ᱦᱮᱸ, ᱢᱟᱹᱡᱷᱤ ᱠᱚ ᱵᱟᱠᱚ ᱟᱹᱨᱩᱵᱮᱫ ᱯᱮ ᱛᱟᱦᱮᱸᱫ ᱡᱟᱸᱜᱟ ᱫᱟᱜ? ᱚᱱᱟ ᱡᱟᱹᱱᱤᱡ ᱦᱟᱱᱟ ᱢᱟᱹᱡᱷᱤ, ᱦᱟᱱᱟ ᱤᱭᱟᱹ ᱫᱤᱞᱞᱤ ᱢᱟᱹᱡᱷᱤ ᱵᱟᱵᱟ ᱛᱟᱠᱚ ᱚᱸᱰᱮᱭᱟᱜ ᱠᱟᱱᱟ ᱡᱟᱹᱱᱤᱡ ᱠᱷᱟᱡ ᱫᱚ᱾ ᱟᱫᱚ ᱤᱧ ᱫᱚ ᱚᱸᱰᱮ ᱫᱚ ᱵᱟᱹᱧ ᱥᱮᱴᱮᱨ ᱠᱟᱱ ᱛᱟᱦᱮᱱᱟ, ᱫᱮᱨᱤᱭᱮᱱᱟᱞᱮ ᱛᱚ᱾ ᱴᱤᱠᱟᱹᱨᱟᱢ ᱦᱮᱢᱵᱨᱚᱢ ᱚᱸᱰᱮ ᱠᱚ ᱦᱚᱦᱚ ᱠᱮᱫᱟ᱾ ᱚ, ᱴᱷᱤᱠ ᱜᱮᱭᱟ᱾ ᱟᱢ ᱫᱚ ᱚᱢᱟᱱᱱᱚ ᱫᱚ ᱵᱟᱠᱚ ᱫᱚᱦᱚ ᱟᱠᱟᱫ ᱢᱮᱭᱟ, ᱟᱢ ᱫᱚᱠᱚ ᱢᱟᱱᱱᱚ ᱢᱟᱱ ᱫᱚᱠᱚ ᱮᱢ ᱟᱠᱟᱫ ᱢᱮᱜᱮᱭᱟ᱾ ᱡᱟᱠ, ᱚᱱᱟᱧ ᱥᱟᱨᱦᱟᱣ ᱠᱚᱜᱮᱭᱟ᱾ ᱦᱮᱸ, ᱮᱠᱷᱚᱱ ᱱᱚᱜᱼᱚᱭ ᱡᱮ ᱵᱚᱸᱜᱟ ᱞᱮᱠᱟ ᱠᱚ ᱧᱩᱢ ᱟᱠᱟᱫᱤᱧᱟ, ᱧᱩᱢ ᱨᱮᱦᱚᱸ ᱛᱚ ᱡᱟᱸᱜᱟ ᱫᱟᱜ ᱫᱚᱠᱚ ᱮᱢ ᱠᱟᱫᱤᱧ ᱜᱮᱭᱟ᱾ ᱦᱮᱸ᱾ ᱦᱮᱸ, ᱛᱚ ᱱᱚᱣᱟ ᱫᱚ ᱟᱢ ᱫᱚ ᱟᱞᱚᱢ ᱡᱷᱩᱠᱟᱹᱲᱚᱜᱼᱟ ᱡᱮ ᱵᱟᱭ ᱢᱮᱱᱟ ᱥᱟᱹᱨᱤ ᱫᱷᱚᱨᱚᱢ ᱟᱨᱚ ᱵᱟᱨᱭᱟᱧ ᱵᱷᱟᱜᱽ ᱦᱚᱪᱚᱭᱟ ᱥᱮᱧ ᱵᱷᱟᱜᱟ, ᱱᱚᱝᱠᱟ ᱫᱚ ᱟᱞᱚᱯᱮ ᱵᱟᱝ, ᱵᱩᱫᱽᱫᱷᱤ ᱵᱟᱝ, ᱟᱫᱚ ᱵᱟᱹᱧ ᱵᱷᱟᱜᱟ᱾ ᱚᱱᱟ ᱫᱚ ᱵᱚᱸᱜᱟ ᱠᱚ ᱨᱚᱲ ᱦᱚᱪᱚ ᱠᱤᱫᱤᱧᱟ᱾ ᱚᱸᱰᱮ ᱡᱚᱠᱷᱚᱱ ᱚᱱᱟ ᱫᱟᱨᱮ ᱨᱤᱧ ᱤᱫᱤ ᱠᱮᱫᱟ ᱥᱮ, ᱦᱮᱸ, ᱟᱫᱚ ᱚᱱᱟ ᱫᱟᱨᱮ ᱫᱚ, ᱢᱟᱱᱮ ᱫᱟᱨᱮ ᱛᱟᱞᱟᱨᱮ ᱟᱞᱮ ᱞᱮ ᱮᱱᱮᱡ ᱮᱫ ᱛᱟᱦᱮᱱᱟ, ᱵᱩᱡᱽ ᱫᱟᱢ? ᱟᱫᱚ ᱚᱱᱟ ᱫᱟᱨᱮ ᱛᱟᱞᱟᱨᱮ ᱮᱱᱮᱡ ᱠᱟᱛᱮᱫ ᱩᱱᱠᱩ ᱚᱥᱚᱱᱛᱩᱥᱴᱚᱭᱮᱱᱟ ᱠᱚ, ᱛᱟᱹᱣ ᱚᱸᱰᱮᱧ ᱨᱩᱢᱩᱜ ᱠᱟᱱ ᱛᱟᱦᱮᱱᱟ, ᱵᱩᱡᱽ ᱫᱟᱢ? ᱟᱪᱪᱷᱟ, ᱦᱮᱸ, ᱟᱪᱪᱷᱟ᱾ ᱟᱫᱚᱧ ᱨᱩᱢᱩᱜ ᱠᱟᱱ ᱛᱟᱦᱮᱱ ᱠᱷᱟᱱ ᱫᱚ ᱩᱱ ᱥᱚᱢᱚᱭᱤᱧ ᱵᱩᱡᱽ ᱠᱮᱫᱟ ᱤᱧᱤᱧ ᱥᱟᱢᱵᱲᱟᱣ ᱫᱟᱲᱮᱜ ᱪᱚᱧ ᱵᱟᱝ ᱫᱟᱲᱮᱜ ᱪᱚ᱾ ᱟᱫᱚ ᱵᱚᱸᱜᱟ ᱠᱚᱧ ᱢᱮᱛᱟ ᱠᱚᱣᱟ, ᱤᱧ ᱫᱚ ᱟᱫᱚ ᱤᱧ ᱫᱚᱧ ᱥᱚᱨᱟᱜᱼᱟ᱾ ᱦᱮᱸ, ᱟᱫᱚ ᱚᱱᱟ ᱠᱚ ᱫᱩᱨᱢᱟᱨ ᱚᱸᱰᱮ ᱠᱷᱚᱱᱤᱧ ᱥᱚᱨᱟᱣᱱᱟ, ᱠᱟᱨᱚᱱ ᱚᱸᱰᱮ ᱫᱚ ᱛᱷᱟᱱᱟ ᱯᱩᱞᱤᱥ ᱨᱮᱱᱟᱜ ᱵᱮᱯᱟᱨ ᱢᱮᱱᱟᱜᱼᱟ ᱥᱮ᱾ ᱦᱮᱸ, ᱟᱫᱚᱧ ᱢᱮᱱᱫᱟ, ᱡᱟᱠ, ᱡᱟᱦᱟᱸ ᱜᱮᱞᱮ ᱵᱷᱩᱞ ᱠᱟᱜ ᱵᱷᱟᱱᱛᱤ ᱠᱟᱜ, ᱚᱸᱰᱮ ᱠᱷᱚᱱ ᱫᱚᱠᱚ ᱥᱚᱨᱟᱣ ᱠᱟᱛᱮ ᱟᱞᱮ ᱫᱚᱞᱮ ᱚᱰᱚᱠᱮᱱᱟ, ᱵᱩᱡᱽ ᱫᱟᱢ? ᱤᱧ ᱫᱚ ᱚᱱᱟ ᱫᱚ ᱤᱧ ᱛᱮᱫᱚ ᱵᱟᱹᱧ ᱨᱚᱲ ᱠᱟᱫᱟ, ᱵᱚᱸᱜᱟ ᱠᱚ ᱨᱚᱲ ᱦᱚᱪᱚ ᱠᱟᱫᱤᱧᱟ, ᱵᱩᱡᱽ ᱫᱟᱢ? ᱦᱮᱸ᱾ ᱛᱚ ᱵᱩᱡᱽ ᱫᱟ ᱡᱮ ᱵᱚᱸᱜᱟ ᱠᱚ ᱨᱚᱲ ᱦᱚᱪᱚ ᱠᱟᱫᱮᱭᱟ ᱥᱮ ᱪᱮᱫ ᱠᱚ ᱨᱚᱲ ᱦᱚᱪᱚ ᱠᱟᱫᱮᱭᱟ᱾ ᱦᱮᱸ, ᱟᱫᱚ ᱡᱟᱠ, ᱫᱩᱥᱤ ᱫᱚ ᱤᱧ ᱜᱮ᱾ ᱮᱠᱷᱚᱱ ᱵᱮᱥ ᱛᱤᱧ ᱢᱮᱱ ᱟᱠᱟᱫ ᱟᱨ ᱵᱟᱹᱲᱤᱡ ᱛᱤᱧ ᱢᱮᱱ ᱟᱠᱟᱫ ᱟᱨ ᱥᱟᱹᱨᱤᱧ ᱢᱮᱱᱟ ᱟᱨ ᱮᱲᱮᱧ ᱢᱮᱱᱟ, ᱚᱱᱟ ᱫᱚ ᱤᱧ ᱵᱟᱲᱟᱭ ᱠᱟᱱ ᱛᱟᱦᱮᱱ ᱜᱮ ᱱᱚᱰᱮ ᱠᱷᱚᱡ ᱜᱮ ᱡᱮ ᱠᱳᱱᱳ ᱮᱠᱴᱟ ᱵᱤᱫᱽᱜᱷᱚᱴᱤᱛ ᱜᱷᱚᱴᱚᱱᱟ ᱜᱷᱚᱴᱟᱜ ᱜᱮᱭᱟ ᱫᱤᱞᱞᱤ ᱨᱮ ᱪᱟᱞᱟᱣ ᱠᱟᱛᱮ ᱦᱚᱸ᱾ ᱦᱮᱸ, ᱠᱤᱱᱛᱩ ᱮᱴᱟᱜ ᱥᱮᱫ ᱠᱷᱚᱡ ᱫᱚ ᱵᱟᱝ ᱜᱷᱚᱴᱟᱣ ᱞᱮᱱᱟ, ᱤᱧ ᱴᱷᱮᱱ ᱜᱮ ᱚᱱᱟ ᱪᱟᱞᱚᱱ ᱫᱚ ᱯᱷᱩᱴᱟᱹᱣ ᱮᱱᱟ᱾ ᱵᱩᱡᱽ ᱫᱟᱢ? ᱦᱮᱸ᱾ ᱚᱱᱟ ᱜᱮ ᱪᱟᱞᱚᱱ ᱱᱚᱣᱟ᱾ ᱦᱮᱸ᱾ ᱟᱫᱚ ᱛᱟᱦᱞᱮ ᱤᱧ, ᱢᱟᱱᱮ, ᱱᱚᱜᱼᱚ ᱱᱟ ᱜᱮᱛᱚ ᱦᱩᱭᱩᱜ ᱠᱟᱱᱟ ᱠᱟᱢ, ᱠᱨᱳᱫᱷ, ᱞᱳᱵᱷ, ᱢᱚᱫᱷᱩ, ᱢᱳᱦ, ᱢᱟৎᱥᱚᱨᱡᱚ᱾ ᱟᱫᱚ ᱱᱚᱜᱼᱚᱭ ᱡᱮ ᱨᱤᱪᱟᱨᱡᱽ, ᱦᱮᱸ᱾ ᱟᱫᱚ ᱱᱚᱜᱼᱚᱭ ᱡᱮ ᱚᱠᱟ ᱥᱮᱫ ᱠᱷᱚᱡ ᱪᱚᱧ ᱨᱤᱪᱟᱨᱡᱽ ᱦᱚᱪᱚ ᱡᱟᱱᱟ, ᱚᱱᱟ ᱨᱤᱪᱟᱨᱡᱽ ᱜᱮ ᱪᱟᱞᱚᱱ ᱠᱚ ᱢᱮᱛᱟᱜᱼᱟ᱾ ᱦᱳᱭ᱾ ᱦᱮᱸ, ᱦᱮᱸ, ᱦᱮᱸ᱾ ᱟᱫᱚ, ᱦᱮᱸ᱾ ᱟᱫᱚ ᱤᱧ ᱴᱷᱮᱱ ᱠᱷᱚᱱ ᱯᱷᱩᱴᱟᱹᱣ ᱮᱱᱟ᱾ ᱟᱫᱚ ᱛᱟᱦᱞᱮ ᱤᱧ ᱩᱱ ᱥᱚᱢᱚᱭ ᱫᱩᱨ ᱢᱟᱨᱮᱧ ᱧᱮᱞ ᱠᱮᱫᱟ, ᱪᱮᱫ ᱠᱚᱪᱚᱝ ᱪᱤᱠᱟᱹᱜᱼᱟ᱾ ᱦᱮᱸ, ᱚᱸᱰᱮ ᱛᱟᱹᱣ, ᱚᱸᱰᱮ ᱫᱚ ᱵᱟᱹᱧ ᱨᱚᱲ ᱠᱟᱫᱟ ᱛᱚ ᱫᱤᱞᱞᱤ ᱨᱮᱫᱚ᱾ ᱚᱸᱰᱮ ᱫᱚᱠᱚ ᱠᱚᱱᱴᱨᱳᱞ ᱠᱤᱫᱤᱧ ᱜᱮᱭᱟ᱾ ᱟᱨᱚ ᱱᱚᱛᱮ ᱠᱚ ᱨᱤᱪᱟᱨᱡᱽ ᱟᱹᱜᱩᱧ ᱠᱟᱱᱟ ᱥᱮ, ᱵᱩᱡᱽ ᱫᱟᱢ? ᱦᱮᱸ, ᱟᱨᱚ ᱟᱞᱮᱨᱮᱱ ᱯᱷᱟᱭᱴᱟᱨ ᱢᱮᱱᱟᱭᱟ, ᱩᱱᱤ ᱯᱨᱚᱥᱟᱱᱛᱚ ᱫᱟᱫᱟ᱾ ᱩᱱᱤ ᱟᱨᱚ ᱚᱱᱮ ᱯᱷᱟᱭᱴᱟᱨ ᱨᱮᱱᱟᱜ ᱟᱨ ᱢᱮᱱᱫᱟ, "ᱱᱚᱣᱟ ᱠᱚ ᱮᱞᱟ ᱮᱞᱮ, ᱟᱢ ᱫᱚ ᱤᱭᱟᱹᱭ ᱢᱮᱥᱮ, ᱛᱟᱜᱽᱲᱟ ᱢᱮ᱾" ᱟᱫᱚ ᱚᱱᱟ ᱨᱮᱱᱟᱜ ᱜᱟᱰᱟ ᱜᱷᱟᱴ ᱨᱮᱞᱮ ᱪᱟᱞᱟᱣ ᱠᱟᱱ ᱛᱟᱦᱮᱱᱟ, ᱵᱩᱡᱽ ᱫᱟᱢ? ᱚᱱᱟ ᱚᱠᱚᱭ ᱠᱚ ᱤᱭᱟᱹ, ᱚᱱᱟ ᱥᱟᱨ ᱠᱚᱞᱮ ᱛᱩᱢᱟᱹᱞ ᱵᱟᱲᱟᱭᱮᱫᱟ᱾ ᱟᱫᱚ ᱚᱸᱰᱮ ᱦᱚᱸᱠᱚ ᱨᱤᱪᱟᱨᱡᱽ ᱤᱧ ᱠᱟᱱᱟ, ᱨᱤᱪᱟᱨᱡᱽ ᱤᱧ ᱠᱟᱱᱟ, ᱮᱠᱫᱚᱢ ᱨᱩᱢ ᱞᱮᱠᱟᱧ ᱨᱩᱢ ᱮᱱᱟ ᱚᱸᱰᱮ, ᱵᱩᱡᱽ ᱫᱟᱢ? ᱟᱪᱪᱷᱟ, ᱟᱪᱪᱷᱟ᱾ ᱦᱮᱸ, ᱞᱚᱞᱚ ᱠᱤᱫᱤᱧᱟ ᱠᱚ ᱥᱮ, ᱢᱟᱱᱮ ᱯᱷᱟᱭᱴᱟᱨ ᱠᱚ ᱛᱚ ᱤᱧ ᱥᱟᱶᱛᱮ ᱢᱮᱱᱟᱜ ᱠᱚᱣᱟ, ᱟᱨ ᱯᱷᱟᱭᱴᱟᱨ ᱢᱟ ᱤᱧ ᱜᱤᱧ ᱡᱚᱱᱢᱚ ᱟᱠᱟᱫᱼᱟ᱾ ᱦᱮᱸ, 2023 ᱨᱮᱱᱟᱜ 9 ᱢᱟᱨᱪ ᱨᱮ᱾ ᱟᱫᱚ ᱜᱟᱰᱟ ᱜᱟᱰᱟ ᱨᱮ ᱫᱮᱱ ᱛᱟᱦᱞᱮ, ᱟᱫᱚ ᱮᱠᱫᱚᱢ ᱵᱚᱸᱜᱟ ᱞᱮᱠᱟ ᱜᱮ ᱟᱫᱚ ᱮᱠᱫᱚᱢ ᱢᱟᱱᱮ ᱵᱚᱦᱚᱜ ᱨᱮ ᱪᱟᱯᱟᱣ ᱟᱹᱫᱤᱧᱟ, ᱵᱩᱡᱽ ᱫᱟᱢ? ᱟᱫᱚ ᱚᱸᱰᱮ ᱪᱮᱫ ᱡᱮᱧ ᱢᱮᱱ ᱵᱟᱲᱟ ᱠᱮᱫᱟ, ᱟᱲᱟᱜ ᱜᱚᱫ ᱠᱟᱫᱟᱞᱮ, ᱵᱩᱡᱽ ᱫᱟᱢ? ᱦᱮᱸ, ᱟᱫᱚ ᱛᱟᱦᱞᱮ ᱚᱱᱟᱜᱮ ᱥᱟᱹᱨᱤ ᱫᱷᱚᱨᱚᱢ ᱢᱮᱱᱟᱜ, ᱵᱤᱥᱥᱚ ᱥᱟᱹᱨᱤ ᱫᱷᱚᱨᱚᱢ ᱢᱮᱱᱟᱜ᱾ ᱦᱮᱸ, ᱟᱫᱚ ᱡᱟᱠ, ᱩᱱᱠᱩ ᱦᱚᱸ ᱤᱧ ᱚᱱᱮ ᱛᱚᱧ ᱞᱟᱹᱭ ᱠᱮᱫ ᱜᱮᱭᱟ, ᱦᱚᱭᱛᱳ ᱡᱟᱦᱟᱸ ᱠᱟᱨᱚᱱ ᱛᱮᱜᱮᱧ ᱢᱮᱱ ᱟᱠᱟᱫ, ᱠᱟᱨᱚᱱ ᱤᱧᱟᱹᱜ ᱢᱚᱪᱟᱛᱮ ᱨᱚᱲ ᱠᱟᱱᱟ, ᱵᱚᱸᱜᱟ ᱫᱚ ᱵᱟᱠᱚ ᱨᱚᱲ ᱠᱟᱫᱟ ᱛᱚ᱾ ᱦᱮᱸ, ᱟᱫᱚ ᱚᱱᱟ ᱜᱮᱠᱚ ᱱᱤᱛ ᱫᱚᱠᱚ ᱢᱮᱱᱫᱟ, ᱪᱮᱫ ᱢᱮᱱᱫᱟ ᱠᱚ, ᱵᱟᱨᱭᱟ ᱵᱷᱟᱜᱚᱜ ᱠᱟᱱᱟ, ᱢᱮᱱᱫᱟᱭ ᱟᱵᱚᱨᱮᱱ ᱜᱚᱢᱠᱮ᱾ ᱵᱟᱝ, ᱵᱟᱝ, ᱵᱟᱝ ᱵᱷᱟᱜᱚᱜᱼᱟ᱾ ᱚᱱᱟ ᱫᱚ ᱢᱟᱱᱮ ᱦᱚᱭᱛᱳ ᱚᱸᱰᱮ ᱵᱚᱸᱜᱟ ᱵᱩᱨᱩ ᱚᱠᱟ ᱞᱮᱠᱟ ᱠᱚ ᱚᱥᱚᱱᱛᱩᱥᱴ ᱮᱱᱟ, ᱫᱟᱨᱮ ᱱᱟᱹᱲᱤ ᱞᱮᱠᱟᱛᱮ ᱦᱚᱭᱛᱳ ᱚᱸᱰᱮ ᱫᱷᱩᱯ ᱫᱷᱩᱱᱟᱹ ᱠᱚ, ᱟᱨ ᱫᱷᱩᱯ ᱫᱷᱩᱱᱟᱹ ᱠᱚ ᱤᱫᱤ ᱞᱮᱫᱟ ᱥᱮ ᱫᱷᱩᱲᱟᱹ ᱠᱚ, ᱚᱱᱟ ᱤᱭᱟᱹ ᱠᱚ᱾ ᱵᱩᱡᱽ ᱫᱟᱢ? ᱵᱚᱸᱜᱟᱭ ᱚᱰᱚᱠᱚᱜ ᱛᱟᱢ ᱜᱮᱭᱟ ᱢᱚᱱᱮ ᱦᱚᱭ᱾ ᱵᱟ, ᱥᱟᱹᱨᱤ ᱜᱮ, ᱦᱟᱱᱟ, ᱚᱱᱟ, ᱤᱧ ᱚᱱᱟ ᱯᱨᱚᱢᱟᱱᱤᱧ ᱮᱢ ᱮᱫᱟ᱾ ᱤᱧ ᱫᱚ ᱚᱱᱠᱟ ᱵᱚᱦᱩᱛ ᱚᱱᱟᱛᱮ ᱫᱷᱮᱭᱟᱱ ᱜᱮᱭᱟᱱ ᱪᱷᱟᱲᱟ, ᱱᱚᱜᱼᱚᱭ ᱡᱮ ᱵᱚᱸᱜᱟ ᱤᱭᱟᱹ ᱠᱟᱛᱮ ᱜᱤᱧ ᱤᱫᱤ ᱞᱮᱫᱟ, ᱱᱚᱜᱼᱚᱭ ᱱᱤᱛ ᱦᱚᱸ ᱚᱱᱟ ᱡᱟᱦᱟᱸ ᱥᱟᱨᱡᱚᱢ ᱫᱟᱨᱮ ᱨᱮᱱᱟᱜ ᱠᱟᱰᱮᱡ ᱠᱚᱥᱮ, ᱚᱱᱟ ᱚᱸᱰᱮ ᱫᱷᱩᱱᱟᱹ ᱫᱷᱚᱨᱟᱣ ᱞᱟᱹᱜᱤᱫ ᱟᱨ ᱫᱷᱩᱯ ᱠᱚᱧ ᱤᱫᱤ ᱞᱮᱫᱟ᱾ ᱟᱫᱚ ᱤᱱᱟᱹ ᱴᱩᱠᱩᱧ ᱡᱩᱫᱤ ᱨᱟᱯᱟᱜ ᱠᱚᱜᱼᱟ, ᱛᱟᱦᱞᱮ ᱡᱟᱹᱱᱤᱡ ᱠᱷᱟᱱ ᱤᱧᱟᱹᱜ ᱱᱚᱣᱟ ᱫᱩᱨᱜᱷᱚᱴᱚᱱᱟ ᱵᱟᱝ ᱜᱷᱚᱴᱟᱣ ᱠᱚᱜᱼᱟ᱾ ᱵᱩᱡᱽ ᱫᱟᱢ? ᱟᱫᱚ ᱡᱟᱠ, ᱚᱸᱰᱮ ᱵᱟᱹᱧ ᱨᱩᱢ ᱟᱠᱟᱱᱟ, ᱛᱚᱵᱮ ᱚᱱᱠᱟᱧ ᱟᱹᱭᱠᱟᱹᱣ ᱞᱮᱫᱟ, ᱫᱟᱹᱲ ᱠᱤᱫᱟᱹᱧ ᱩᱱᱫᱚ᱾ ᱦᱮᱸ, ᱱᱚᱣᱟ ᱢᱤᱫᱴᱮᱡ ᱟᱹᱰᱤ, ᱠᱟᱨᱚᱱ ᱤᱧ ᱥᱟᱢᱟᱞ ᱞᱟᱹᱜᱤᱫ ᱛᱮ ᱟᱨ ᱚᱠᱚᱭ ᱦᱚᱲ ᱢᱮᱱᱟᱜ ᱠᱚᱣᱟ? ᱵᱟᱹᱱᱩᱜ ᱠᱚᱣᱟ᱾ ᱢᱮᱱᱠᱷᱟᱱ ᱤᱧ ᱨᱮ ᱡᱩᱫᱤ ᱪᱮᱞᱟ ᱠᱚᱠᱚ ᱚᱱᱠᱟ ᱠᱚ ᱦᱩᱭ ᱠᱚᱜᱼᱟ, ᱛᱟᱦᱚᱞᱮ ᱩᱱᱠᱩ ᱫᱚᱧ ᱥᱟᱢᱟᱞ ᱫᱟᱲᱮᱭᱟᱠᱚ ᱠᱮᱭᱟ᱾ ᱵᱩᱡᱽ ᱫᱟᱢ? ᱦᱮᱸ, ᱛᱚ ᱡᱟᱠ, ᱡᱟᱦᱟᱸ ᱦᱩᱭ ᱠᱟᱱᱟ, ᱵᱷᱟᱞᱤ ᱜᱮ ᱦᱩᱭ ᱠᱟᱱᱟ᱾ ᱟᱨ ᱮᱠᱷᱚᱱ ᱡᱮᱦᱮᱛᱩ ᱵᱚᱸᱜᱟ ᱠᱟᱛᱷᱟ, ᱱᱚᱰᱮ ᱡᱮᱢᱚᱱ ᱤᱧ ᱚᱱᱮᱧ ᱟᱲᱟᱜᱟ ᱦᱟᱸᱜ, 2003 ᱥᱟᱞ ᱨᱮ, ᱵᱩᱡᱽ ᱫᱟᱢ? ᱫᱷᱟᱛᱠᱟ ᱟᱧᱪᱚᱞᱤᱠ ᱦᱟᱭ ᱥᱠᱩᱞ ᱨᱮ ᱚᱱᱠᱟ ᱜᱮ ᱤᱧ ᱵᱚᱸᱜᱟ ᱵᱩᱨᱩ ᱠᱤᱪᱷᱩ ᱫᱤᱱᱤᱧ ᱵᱚᱱᱫᱚ ᱞᱮᱫᱟ, ᱵᱩᱡᱽ ᱫᱟᱢ? ᱟᱫᱚ ᱦᱟᱭ ᱥᱠᱩᱞ ᱨᱮᱱ ᱢᱟᱥᱴᱟᱨ ᱛᱚ, ᱢᱟᱥᱴᱟᱨ ᱢᱟᱥᱴᱟᱨ ᱵᱷᱟᱵᱽ, ᱦᱮᱸ᱾ ᱟᱫᱚ ᱱᱚᱝᱠᱟ ᱯᱷᱳᱱ, ᱢᱟᱱᱮ ᱠᱚ ᱨᱩᱢ ᱦᱚᱪᱚ ᱞᱤᱫᱤᱧᱟ ᱚᱸᱰᱮ᱾ ᱱᱤᱛ ᱦᱚᱸ ᱤᱛᱤᱦᱟᱥ ᱨᱮᱠᱚᱨᱰ ᱢᱮᱱᱟᱜᱼᱟ, ᱚᱱᱟ ᱤᱧ ᱪᱮᱫ ᱠᱚᱧ ᱚᱞ ᱠᱟᱫᱟᱧ ᱟᱲᱟᱜᱟ ᱦᱟᱸᱜ᱾ ᱟᱨ ᱚᱱᱠᱟ ᱜᱮ ᱢᱟᱥᱴᱟᱨ, ᱟᱲᱟᱜ ᱢᱮ, ᱟᱲᱟᱜ ᱢᱮ, ᱟᱲᱟᱜ ᱢᱮ᱾ ᱦᱮᱸ, ᱢᱟᱥᱴᱟᱨ ᱠᱚᱧ ᱫᱟᱞ ᱠᱚᱣᱟᱧ, ᱛᱚᱞ ᱠᱚᱣᱟᱧ, ᱞᱟᱹᱛᱷᱤᱭᱟᱹᱣ ᱠᱚᱣᱟᱧ, ᱚᱱᱠᱟ ᱜᱮᱠᱚ ᱨᱚᱲ ᱦᱚᱪᱚ ᱞᱤᱫᱤᱧᱟ, ᱵᱩᱡᱽ ᱫᱟᱢ? ᱮᱵᱚᱝ ᱫᱚᱥᱟᱨ ᱦᱤᱞᱳᱜ ᱢᱮᱱᱮᱡᱤᱝ ᱠᱚᱢᱤᱴᱤ ᱠᱚ ᱫᱩᱲᱩᱵ ᱮᱱᱟ᱾ ᱦᱮᱸ, ᱩᱱ ᱫᱚᱠᱚ ᱢᱤᱛᱟᱹᱧ ᱠᱟᱱᱟ, "ᱴᱤᱠᱟᱹᱨᱟᱢ ᱵᱟᱹᱵᱩᱢ ᱪᱤᱠᱟᱹᱭᱮᱱᱟ?" ᱟᱫᱚᱧ ᱢᱮᱱᱫᱟ, "ᱱᱚᱜᱼᱚ ᱱᱚᱝᱠᱟᱧ ᱨᱩᱢ ᱵᱟᱲᱟᱭᱮᱱᱟ᱾" ᱥᱟᱹᱨᱤᱜᱮ ᱨᱩᱢ ᱵᱟᱹᱧ ᱯᱟᱹᱛᱭᱟᱹᱣᱟᱜ ᱠᱟᱱ ᱛᱟᱦᱮᱱᱟ᱾ ᱟᱪᱪᱷᱟ, ᱟᱪᱪᱷᱟ᱾ ᱟᱹᱰᱤ ᱜᱚᱲᱟᱢᱤᱧ ᱛᱟᱦᱮᱸ ᱞᱮᱱᱟ, ᱵᱩᱡᱽ ᱫᱟᱢ? ᱦᱮᱸ, ᱨᱩᱢ ᱜᱮ ᱯᱟᱹᱛᱭᱟᱹᱣ ᱵᱟᱹᱧ ᱯᱟᱹᱛᱭᱟᱹᱜ ᱠᱟᱱ ᱛᱟᱦᱮᱱᱟ᱾ ᱛᱚ, ᱮᱢᱚᱱ ᱠᱚ ᱨᱩᱢ ᱦᱚᱪᱚ ᱠᱤᱫᱤᱧᱟ, ᱦᱮᱸ᱾ ᱟᱨ ᱥᱟᱭᱮᱱᱥ ᱨᱮᱱ ᱥᱮ ᱥᱴᱩᱰᱮᱱᱴ ᱥᱮ ᱤᱧ ᱦᱚᱸ, ᱦᱮᱸ᱾ ᱟᱫᱚ ᱫᱚᱥᱟᱨ, ᱤᱧ ᱦᱚᱸᱛᱚ ᱵᱤᱜᱽᱜᱟᱱ ᱨᱮᱱ ᱪᱷᱟᱛᱨᱚ ᱠᱟᱹᱱᱟᱹᱧ ᱥᱮ᱾ ᱦᱮᱸ, ᱦᱮᱸ, ᱦᱮᱸ᱾ ᱦᱮᱸ, ᱟᱫᱚ ᱚᱱᱠᱟ ᱠᱟᱛᱮ ᱛᱟᱦᱚᱞᱮ ᱠᱷᱟᱱ ᱫᱚᱥᱟᱨ ᱦᱤᱞᱳᱜ ᱟᱫᱚ ᱠᱚ ᱟᱹᱰᱤ ᱠᱤᱪᱷᱩ ᱠᱚ ᱠᱩᱞᱤ ᱠᱤᱫᱤᱧᱟ, ᱟᱫᱚᱧ ᱢᱮᱱᱫᱟ, "ᱪᱮᱫ ᱦᱚᱸ ᱵᱟᱝ᱾" ᱟᱫᱚ ᱢᱮᱱᱫᱟ, ᱛᱟᱦᱚᱞᱮ ᱢᱤᱛᱟᱹᱧ ᱠᱟᱱᱟ, "ᱡᱷᱩᱯᱟ, ᱢᱟᱱᱮ ᱡᱷᱩᱯᱮ ᱪᱷᱤᱞᱤᱥ?" ᱟᱫᱚᱧ ᱢᱮᱱᱫᱟ, "ᱦᱮᱸ, ᱡᱷᱩᱯᱟ᱾" ᱟᱫᱚ ᱠᱚ ᱢᱤᱛᱟᱹᱧ ᱠᱟᱱᱟ, "What is ᱡᱷᱩᱯᱟ?" ᱟᱫᱚᱧ ᱢᱮᱱᱫᱟ, "A ᱡᱷᱩᱯᱟ is a called a vibration of spiritual power." ᱦᱮᱸ᱾ ᱢᱟᱱᱮ, ᱦᱮᱸ᱾ Just like a disease malaria. ᱦᱮᱸ᱾ ᱢᱟᱱᱮ ᱢᱮᱞᱮᱨᱤᱭᱟ ᱪᱮᱫ, ᱢᱟᱱᱮ ᱢᱮᱞᱮᱨᱤᱭᱟ ᱨᱳᱜᱽ ᱦᱮᱡ ᱞᱮᱱᱠᱷᱟᱱ ᱪᱮᱫ ᱞᱮᱠᱟ ᱠᱟᱸᱯᱩᱱᱤ ᱡᱷᱟᱹᱯᱩᱱᱤ ᱠᱟᱛᱮᱫ ᱨᱩᱣᱟᱹ ᱦᱤᱡᱩᱜ ᱛᱟᱢᱟ? ᱢᱟᱱᱮ ᱥᱯᱤᱨᱤᱪᱩᱣᱟᱞ ᱯᱟᱣᱟᱨ, ᱢᱟᱱᱮ ᱮᱢᱱᱤ ᱛᱮᱛᱚ ᱟᱢᱟᱜ ᱛᱚ ᱟᱛᱢᱟ ᱢᱮᱱᱟᱜ ᱜᱮᱛᱟᱢᱟ, ᱚᱱᱟ ᱟᱨᱚᱭ ᱨᱤᱪᱟᱨᱡᱚᱜᱼᱟ ᱜᱚᱰ᱾ ᱦᱮᱸ᱾ ᱟᱫᱚ ᱩᱱ ᱥᱚᱢᱚᱭ ᱫᱚ ᱚᱱᱟ ᱫᱚ ᱢᱟᱱᱮ ᱦᱤᱛᱟᱹ ᱦᱤᱛ ᱜᱮᱭᱟᱱ ᱵᱳᱫᱷ ᱪᱮᱫ ᱦᱚᱸ ᱵᱟᱝ ᱛᱟᱦᱮᱱᱟ, ᱡᱟᱢ ᱠᱟᱹᱢᱤᱭᱟ ᱢᱟᱱᱮ ᱚᱱᱟ ᱵᱚᱸᱜᱟ ᱵᱩᱨᱩ ᱞᱮᱠᱟᱛᱮ, ᱵᱚᱸᱜᱟ ᱵᱩᱨᱩ ᱜᱮ ᱰᱟᱭᱨᱮᱠᱴᱮᱰ ᱛᱟᱢᱟ ᱱᱚᱣᱟ ᱵᱚᱰᱤ, ᱵᱩᱡᱽ ᱫᱟᱢ? ᱦᱮᱸ᱾ ᱟᱫᱚ ᱩᱱ ᱥᱚᱢᱚᱭ ᱟᱫᱚ ᱚᱱᱠᱟ ᱜᱮᱧ ᱞᱟᱹᱭᱮᱫ ᱠᱟᱱᱟ, ᱟᱫᱚ ᱵᱟᱠᱚ ᱫᱳᱥ, ᱟᱫᱚ ᱢᱮᱱᱫᱟ, "ᱴᱷᱤᱠ ᱟᱪᱷᱮ, ᱴᱤᱠᱟᱹᱨᱟᱢ ᱵᱟᱹᱵᱩ, ᱛᱟᱦᱚᱞᱮ ᱟᱯᱱᱤ 1 ᱢᱟᱥ ᱢᱚᱛᱚᱱ ᱵᱤᱥᱨᱟᱢ ᱠᱚᱨᱩᱱ, ᱛᱟᱨᱯᱚᱨᱮ ᱟᱵᱟᱨ ᱥᱠᱩᱞ ᱟᱥᱵᱮᱱ᱾" ᱟᱫᱚ ᱢᱮᱱᱫᱟ, "আমার ᱢᱟᱱᱮ ᱟᱢᱤ ᱴᱷᱤᱠᱮ ᱟᱪᱷᱤ", ᱦᱮᱸ, ᱜᱤᱫᱟᱹᱨᱤᱧ ᱯᱟᱲᱦᱟᱣ ᱟᱠᱟᱫ ᱠᱚᱣᱟ, ᱚᱱᱟᱧ ᱟᱲᱟᱜᱟ ᱦᱟᱸᱜ, ᱚᱱᱟ ᱟᱯᱮᱧ ᱧᱟᱢ ᱦᱟᱸᱜ ᱚᱱᱟ ᱦᱮᱱᱰᱵᱤᱞ, ᱵᱩᱡᱽ ᱫᱟᱢ? ᱟᱥᱚᱞ ᱵᱮᱯᱟᱨ ᱦᱩᱭᱩᱜ ᱠᱟᱱᱟ, ᱱᱩᱠᱤᱱ ᱥᱚᱢᱟᱭ ᱠᱤᱥᱠᱩ ᱟᱨ ᱱᱩᱭ ᱥᱩᱵᱳᱫᱷ ᱦᱟᱸᱥᱫᱟ, ᱦᱮᱸ᱾ ᱱᱩᱠᱤᱱ ᱫᱚ ᱱᱚᱣᱟ ᱡᱤᱱᱤᱥ ᱫᱚ ᱵᱟᱝᱠᱤᱱ ᱵᱟᱲᱟᱭ ᱛᱚ ᱡᱮ ᱟᱢᱨᱮᱱ ᱱᱚᱝᱠᱟ ᱚᱱᱠᱟ ᱢᱮᱱᱟᱭᱟ, ᱱᱚᱝᱠᱟ ᱟᱢ, ᱦᱮᱸ ᱥᱮ? ᱦᱮᱸ, ᱦᱮᱸ, ᱦᱮᱸ᱾ ᱡᱮ ᱱᱩᱭ ᱦᱚᱲ ᱱᱩᱭᱮ ᱨᱚᱲ ᱦᱚᱪᱚ ᱠᱟᱫᱮᱭᱟ᱾ ᱦᱮᱸ, ᱦᱮᱸ, ᱦᱮᱸ᱾ ᱢᱮᱱᱠᱷᱟᱱ ᱱᱚᱣᱟ ᱫᱚ ᱩᱱᱠᱤᱱ ᱢᱟᱯ ᱨᱮᱱᱟᱜ ᱫᱚᱨᱠᱟᱨ ᱠᱟᱱᱟ᱾ ᱦᱮᱸ, ᱟᱫᱚ ᱡᱟᱠ, ᱦᱚᱭᱛᱳ ᱤᱧ ᱵᱟᱠᱤᱱ ᱵᱟᱲᱟᱭ ᱠᱟᱫᱤᱧ ᱛᱟᱦᱮᱱᱟ, ᱛᱚᱵᱮ ᱵᱟᱲᱟᱭ ᱠᱮᱫᱟ ᱠᱤᱱ ᱱᱤᱭᱟᱹ ᱵᱟᱨ ᱫᱚ, ᱟᱫᱚ ᱩᱱᱠᱤᱱᱟᱜ ᱫᱳᱥ ᱫᱚ ᱵᱟᱝ ᱠᱟᱱᱟ᱾ ᱦᱮᱸ, ᱵᱟᱝ, ᱟᱫᱚ ᱵᱟᱝ, ᱱᱚᱣᱟ ᱮᱱᱟᱱ ᱜᱮ ᱥᱚᱢᱟᱡᱽ ᱠᱤᱥᱠᱩᱣᱟᱜ ᱵᱷᱟᱥᱚᱱ ᱟᱸᱡᱚᱢᱚᱜ ᱠᱟᱱᱟ, ᱡᱟᱠ ᱜᱮ, ᱡᱟ ᱵᱷᱩᱞ ᱦᱩᱭ ᱠᱟᱱ, ᱤᱭᱟᱹ ᱟᱠᱟᱱ, ᱢᱮᱱᱠᱷᱟᱱ ᱴᱤᱠᱟᱹᱨᱟᱢ ᱵᱟᱹᱵᱩ ᱦᱚᱸ ᱪᱤᱠᱟᱹᱭᱟᱢ, ᱴᱷᱤᱠ ᱜᱮᱛᱟᱭᱟ, ᱱᱚᱣᱟ ᱫᱚ ᱢᱟᱯ ᱫᱚ ᱮᱢᱟᱭ ᱦᱩᱭᱩᱜᱼᱟ᱾ ᱦᱮᱸ, ᱦᱮᱸ, ᱦᱮᱸ᱾ ᱵᱟᱝ, ᱵᱟᱝ, ᱱᱚᱜᱼᱚᱭ ᱛᱚ, ᱚᱸᱰᱮᱢ ᱧᱮᱞᱟ, ᱥᱚᱢᱟᱭ ᱜᱩᱨᱩ ᱵᱟ, ᱢᱟᱱᱮ, ᱤᱧᱟᱹᱜ ᱵᱷᱟᱹᱞᱤ ᱞᱟᱹᱜᱤᱫ ᱛᱮᱜᱮ ᱨᱚᱲ ᱠᱟᱫᱟ᱾ ᱱᱚᱸᱰᱮ ᱧᱮᱞ ᱢᱮ, ᱡᱮ, ᱟᱸᱡᱚᱢ ᱢᱮ᱾ ᱦᱮᱞᱳ᱾ ᱦᱮᱸ, ᱢᱮᱱ ᱢᱮ᱾ ᱥᱚᱢᱟᱭ ᱜᱩᱨᱩ ᱵᱟ ᱡᱮᱦᱮᱛᱩ ᱫᱚᱥᱟᱨ ᱜᱩᱨᱩ ᱵᱟ ᱠᱟᱱ ᱛᱟᱦᱮᱱᱟ, ᱟᱫᱚ ᱜᱩᱨᱩ ᱫᱚᱠᱚ ᱮᱜᱮᱨᱟ, ᱨᱩᱦᱮᱫᱟ ᱠᱚ, ᱫᱚᱨᱠᱟᱨ ᱞᱮᱱ ᱠᱷᱟᱱ ᱫᱟᱞ ᱦᱚᱸᱠᱚ ᱫᱟᱫᱟᱞᱟ᱾ ᱦᱮᱸ, ᱦᱮᱸ, ᱦᱮᱸ᱾ ᱦᱮᱸ ᱥᱮ? ᱚᱸᱰᱮ ᱧᱮᱞ ᱢᱮ ᱦᱟᱸᱜ, ᱢᱤᱫᱴᱮᱱ ᱠᱟᱛᱷᱟᱭ ᱨᱚᱲ ᱟᱠᱟᱫᱤᱧᱟ ᱡᱮ, ᱢᱩᱨᱠᱷᱚ ᱵᱚᱱᱫᱷᱩᱨ ᱪᱮᱭᱮ ᱥᱤᱠᱠᱷᱤᱛᱚ ᱯᱚᱱᱰᱤᱛ ᱥᱚᱛᱨᱩ ᱚᱱᱮᱠ ᱵᱷᱟᱞᱚ᱾ ᱢᱩᱨᱠᱷᱚ ᱵᱚᱱᱫᱷᱩᱨ ᱪᱮᱭᱮ᱾ ᱦᱮᱸ᱾ ᱢᱩᱨᱠᱷᱚ ᱵᱚᱱᱫᱷᱩᱨ ᱪᱮᱭᱮ᱾ ᱢᱮᱱᱫᱟᱹᱧ, ᱢᱩᱨᱠᱷᱚ ᱵᱚᱱᱫᱷᱩᱨ ᱪᱮᱭᱮ ᱯᱚᱱᱰᱤᱛ ᱥᱤᱠᱠᱷᱤᱛᱚ ᱥᱚᱛᱨᱩ ᱚᱱᱮᱠ ᱵᱷᱟᱞᱚ᱾ ᱱᱚᱣᱟ ᱫᱚ ᱠᱤᱱᱛᱩ ᱤᱧ ᱫᱚ ᱡᱟᱦᱟᱸ ᱤᱧᱮ ᱨᱚᱲ ᱟᱠᱟᱫᱤᱧᱟ, ᱡᱮ ᱤᱧ ᱫᱚ ᱢᱩᱨᱠᱷᱚ ᱵᱚᱱᱫᱷᱩ ᱠᱟᱹᱱᱟᱹᱧ ᱜᱩᱨᱩ ᱵᱟ ᱨᱮᱱ᱾ ᱟᱨ ᱯᱚᱱᱰᱤᱛ ᱥᱤᱠᱠᱷᱤᱛᱚ ᱥᱚᱛᱨᱩ ᱫᱚ ᱢᱟᱱᱮ ᱥᱩᱵᱳᱫᱷ ᱵᱟᱹᱵᱩ᱾ ᱟᱫᱚ ᱱᱚᱜᱼᱚᱭ ᱡᱮ ᱤᱧ, ᱱᱚᱣᱟ ᱫᱚ ᱤᱧᱟᱹᱜ ᱵᱷᱟᱹᱞᱤ ᱞᱟᱹᱜᱤᱫ ᱜᱮ ᱨᱚᱲ ᱟᱠᱟᱫᱟᱭ᱾ ᱦᱮᱸ, ᱛᱚ ᱵᱟᱠᱷᱟᱡ ᱫᱚ᱾ ᱦᱮᱸ, ᱟᱫᱚ ᱛᱟᱦᱞᱮ ᱩᱱᱤ ᱢᱤᱫᱴᱮᱡ ᱜᱩᱨᱩ ᱵᱟᱵᱟ ᱠᱟᱱᱟᱭ ᱥᱮ, ᱤᱧ ᱠᱷᱚᱡ ᱫᱚ ᱡᱚᱱᱢᱚ ᱛᱮ ᱥᱤᱱᱤᱭᱟᱨ, ᱨᱤᱴᱟᱭᱟᱨᱰ ᱟᱠᱟᱱᱟᱭ, ᱵᱩᱡᱽ ᱫᱟᱢ? ᱦᱮᱸ, ᱟᱫᱚ ᱛᱟᱦᱞᱮ ᱱᱚᱜᱼᱚᱭ ᱡᱮ ᱡᱟᱦᱟᱸ ᱠᱟᱛᱷᱟᱭ ᱨᱚᱲ ᱟᱠᱟᱫᱤᱧᱟ, ᱱᱚᱰᱮ ᱛᱟᱦᱞᱮ ᱤᱧ ᱦᱟᱥᱚᱜ ᱩᱪᱤᱛ ᱠᱟᱱᱟ ᱡᱮ ᱤᱧ ᱫᱚᱭ ᱢᱮᱛᱟᱫᱤᱧᱟ ᱢᱩᱨᱠᱷᱚ ᱵᱚᱱᱫᱷᱩᱨ ᱪᱮᱭᱮ, ᱢᱟᱱᱮ ᱤᱧ ᱫᱚᱧ ᱢᱩᱨᱠᱷᱚ ᱵᱚᱱᱫᱷᱩ ᱠᱟᱱᱟ ᱜᱩᱨᱩ ᱵᱟᱵᱟ ᱨᱮᱱ᱾ ᱦᱮᱸ᱾ ᱟᱨ ᱥᱤᱠᱠᱷᱤᱛᱚ ᱯᱚᱱᱰᱤᱛ ᱥᱚᱛᱨᱩ ᱵᱷᱟᱞᱚ, ᱢᱟᱱᱮ ᱥᱤᱠᱠᱷᱤᱛᱚ ᱯᱚᱱᱰᱤᱛ ᱥᱚᱛᱨᱩ ᱫᱚ ᱚᱠᱚᱭ ᱵᱷᱟᱞᱚ? ᱚᱸᱰᱮ ᱫᱚ ᱥᱩᱵᱳᱫᱷ ᱵᱟᱹᱵᱩ ᱵᱷᱟᱞᱚᱣᱟᱭ, ᱢᱟᱱᱮ ᱩᱱᱤ ᱥᱤᱠᱠᱷᱤᱛᱚ ᱯᱚᱱᱰᱤᱛ, ᱢᱟᱱᱮ ᱠᱟᱱ ᱛᱟᱵᱚᱱᱟᱭ, ᱛᱟᱦᱞᱮ ᱩᱱᱤ ᱫᱚ ᱥᱚᱛᱨᱩ ᱠᱟᱱ ᱨᱮᱦᱚᱸ ᱩᱱᱤ ᱫᱚ ᱵᱷᱟᱞᱤᱭᱟᱭ᱾ ᱛᱟᱦᱞᱮ ᱱᱚᱜᱼᱚᱭ ᱡᱮ ᱠᱟᱛᱷᱟ, ᱛᱟᱦᱞᱮ ᱱᱚᱰᱮ ᱤᱧ ᱨᱟᱹᱜᱤ ᱩᱪᱤᱛ ᱠᱟᱱ ᱛᱤᱧᱟᱹ ᱡᱮ ᱤᱧ ᱫᱚ ᱢᱩᱨᱠᱷᱚ ᱵᱚᱱᱫᱷᱩᱭ ᱢᱮᱛᱟᱫᱤᱧᱟ, ᱦᱮᱸ? ᱤᱧ ᱵᱟᱹᱧ ᱨᱟᱹᱜᱤᱜᱼᱟ᱾ ᱪᱮᱫᱟᱜ ᱵᱟᱹᱧ ᱨᱟᱹᱜᱤᱜᱼᱟ? ᱤᱧ ᱨᱮᱱ ᱫᱚᱥᱟᱨ ᱜᱩᱨᱩ ᱵᱟ, ᱥᱟᱹᱨᱤ ᱫᱷᱚᱨᱚᱢ ᱜᱩᱨᱩ ᱵᱟ, ᱢᱟᱱᱮ ᱥᱚᱢᱟᱭ ᱠᱤᱥᱠᱩ ᱠᱟᱱᱟᱭ᱾ ᱟᱨ ᱮᱠ ᱱᱚᱢᱵᱚᱨ ᱜᱩᱨᱩ ᱵᱟ ᱦᱩᱭᱩᱜ ᱠᱟᱱᱟᱭ ᱤᱧ ᱨᱮᱱ ᱦᱚᱯᱚᱱ ᱢᱟᱱᱰᱤ᱾ ᱵᱩᱡᱽ? ᱛᱟᱦᱞᱮ ᱱᱩᱭ ᱤᱧᱟᱹᱜ ᱵᱷᱟᱹᱞᱤ ᱞᱟᱹᱜᱤᱫ ᱜᱮ ᱨᱚᱲ ᱟᱠᱟᱫᱤᱧᱟ᱾ ᱛᱟᱦᱞᱮ ᱱᱚᱰᱮ ᱛᱚ ᱤᱧ ᱛᱚ ᱡᱚᱛᱚ ᱦᱚᱲ ᱜᱮᱯᱮ ᱧᱮᱞ ᱮᱫᱟ ᱡᱮ ᱛᱟᱦᱞᱮ ᱤᱧ ᱫᱚ ᱢᱩᱨᱠᱷᱚ ᱵᱚᱱᱫᱷᱩᱭ ᱢᱮᱛᱟᱫᱤᱧᱟ, ᱛᱟᱦᱞᱮ ᱤᱧ ᱫᱚ ᱩᱱᱤ ᱟᱨᱤᱧ ᱯᱨᱚᱛᱤᱵᱟᱫᱮᱭᱟ, ᱨᱟᱹᱜᱤᱭᱟᱹᱧ᱾ ᱦᱮᱸ? ᱤᱧᱟᱹᱜ ᱨᱟᱹᱜᱤ ᱫᱚ ᱵᱟᱹᱱᱩᱜᱼᱟ᱾ ᱦᱮᱸ, ᱠᱟᱨᱚᱱ ᱤᱧ ᱨᱮᱱ ᱫᱚᱥᱟᱨ ᱜᱩᱨᱩ ᱵᱟ ᱤᱧᱟᱹᱜ ᱵᱷᱟᱹᱞᱤ ᱞᱟᱹᱜᱤᱫ ᱛᱮᱜᱮ ᱚᱱᱟ ᱠᱟᱛᱷᱟᱭ ᱨᱚᱲ ᱟᱠᱟᱫᱤᱧᱟ᱾ ᱵᱩᱡᱽ ᱫᱟᱢ? ᱛᱟᱦᱞᱮ ᱤᱧᱟᱹᱜ ᱫᱚ ᱪᱷᱟᱛᱨᱚ ᱠᱟᱹᱱᱟᱹᱧ ᱩᱱᱤ ᱨᱮᱱ, ᱛᱟᱦᱞᱮ ᱤᱧᱟᱹᱜ ᱫᱚ ᱥᱟᱦᱟᱣ ᱜᱮ ᱫᱟᱲᱮ᱾ ᱵᱩᱡᱽ ᱫᱟᱢ? ᱦᱮᱸ? ᱯᱟᱪᱷᱮ ᱤᱧ ᱱᱚᱜᱼᱚᱭ ᱡᱮᱢᱚᱱ ᱤᱧ ᱵᱚᱸᱜᱟ ᱵᱷᱚᱨᱚᱢ ᱛᱮ ᱚᱱᱟ ᱠᱚ ᱚᱸᱰᱮ ᱠᱷᱚᱱ ᱛᱟᱹᱣ ᱚᱸᱰᱮ ᱵᱟᱹᱧ ᱠᱟᱹᱢᱤ ᱞᱮᱫ ᱛᱮ ᱫᱟᱹᱲ ᱠᱤᱫᱟᱹᱧ, ᱵᱩᱡᱽ ᱫᱟᱢ? ᱦᱮᱸ, ᱚᱱᱟ ᱡᱩᱫᱤ ᱤᱧ ᱵᱟᱹᱧ ᱫᱤᱥᱟᱹ ᱠᱮᱭᱟ ᱥᱮ, ᱛᱟᱦᱞᱮ ᱚᱸᱰᱮ ᱧᱮᱞ ᱢᱮ ᱩᱱᱟᱹᱜ ᱯᱨᱚᱥᱟᱥᱚᱱ ᱢᱮᱱᱟᱜ ᱠᱚᱣᱟ᱾ ᱟᱫᱚ ᱚᱱᱟᱛᱮ ᱤᱧ ᱫᱚ ᱟᱫᱚ ᱱᱤᱛᱚᱜ ᱫᱚ ᱡᱟᱦᱟᱸ ᱴᱷᱮᱱ ᱡᱩᱫᱤ ᱵᱚᱸᱜᱟ ᱨᱮᱱᱟᱜ ᱵᱚᱸᱜᱟ ᱨᱮᱱᱟᱜ ᱵᱮᱵᱚᱦᱟᱨ ᱵᱟᱠᱚ ᱵᱮᱵᱚᱦᱟᱨ ᱦᱚᱪᱚᱣᱟᱹᱧᱟ, ᱟᱫᱚ ᱚᱸᱰᱮ ᱫᱚ ᱵᱟᱹᱧ ᱪᱟᱞᱟᱜᱼᱟ᱾ ᱵᱩᱡᱽ ᱫᱟᱢ? ᱦᱮᱸ, ᱤᱱᱟᱹ ᱴᱩᱠᱩ ᱠᱷᱟᱡ ᱜᱮ, ᱚᱱᱟ ᱫᱟᱨᱮ ᱡᱮᱧ ᱜᱚᱜ ᱤᱫᱤ ᱠᱟᱫᱟ, ᱚᱱᱟ ᱫᱚ ᱵᱚᱸᱜᱟ ᱨᱩᱯᱤ ᱫᱟᱨᱮ ᱟᱨ ᱦᱮᱱᱟᱜ ᱢᱟ ᱦᱟᱱᱛᱮ᱾ ᱦᱮᱸ, ᱫᱷᱩᱲᱟᱹᱧ ᱜᱚᱜ ᱤᱫᱤ ᱛᱟᱨᱟ ᱠᱟᱫᱟ᱾ ᱫᱷᱩᱲᱟᱹ ᱡᱩᱫᱤ ᱨᱟᱯᱟᱜ ᱠᱚᱜᱼᱟ, ᱦᱮᱸ? ᱛᱟᱦᱞᱮ ᱩᱱ ᱥᱚᱢᱚᱭ ᱚᱸᱰᱮᱧ ᱞᱟᱹᱭ ᱠᱟᱫᱟ, this resin we get from the sal tree, and this resin smoking, ᱢᱟᱱᱮ ᱪᱮᱫ, inherit the spiritual power god and goddess, ᱢᱟᱨᱟᱝ ᱵᱩᱨᱩ, ᱡᱟᱦᱮᱨ ᱢᱚᱬᱮ ᱠᱚ, ᱛᱩᱨᱩᱭ ᱠᱚ, ᱱᱩᱠᱩ ᱠᱚ ᱚᱱᱟ ᱠᱚ ᱦᱟᱛᱟᱣᱟᱠᱚ᱾ ᱧᱮᱞ ᱢᱮ ᱦᱟᱸᱜ, ᱵᱚᱸᱜᱟ ᱵᱩᱨᱩ ᱡᱚᱠᱷᱚᱱ ᱨᱩᱢᱩᱜ ᱠᱚ ᱟᱬᱜᱚᱱᱟ ᱥᱮ, ᱩᱱ ᱫᱚ ᱧᱮᱞ ᱢᱮ ᱚᱱᱟ ᱥᱟᱨᱡᱚᱢ ᱨᱮᱱᱟᱜ ᱫᱷᱩᱣᱟᱹ ᱜᱮᱠᱚ ᱡᱚᱢᱟ ᱠᱚ᱾ ᱥᱟᱨᱡᱚᱢ ᱨᱮᱱᱟᱜ ᱫᱷᱩᱣᱟᱹ ᱜᱮᱠᱚ ᱪᱮᱯᱮᱡᱟ ᱥᱮ, ᱦᱮᱸ? ᱦᱮᱸ, ᱚᱱᱟ ᱜᱮᱛᱚ ᱠᱚ ᱵᱟᱥᱟ᱾ ᱦᱮᱸ, ᱟᱫᱚ ᱚᱱᱟ ᱚᱸᱰᱮ ᱥᱟᱭᱮᱱᱴᱤᱯᱷᱤᱠ ᱞᱮᱠᱟ ᱠᱟᱛᱮ ᱠᱟᱹᱴᱤᱡ ᱫᱷᱩᱲᱟᱹ ᱨᱟᱯᱟᱜ ᱠᱚ ᱢᱮᱛᱟᱫᱤᱧ ᱛᱟᱦᱮᱱᱟ, ᱵᱩᱡᱽ ᱫᱟᱢ? ᱟᱫᱚ ᱟᱞᱮ ᱦᱚᱸ ᱛᱟᱨᱯᱚᱨᱮ ᱢᱤᱫ ᱟᱠᱷᱲᱟ ᱟᱞᱮ ᱞᱮᱠᱟ ᱠᱟᱛᱮ ᱮᱱᱮᱡ ᱠᱚ ᱢᱮᱛᱟᱫᱤᱧ ᱛᱟᱦᱮᱱᱟ᱾ ᱦᱮᱸ, ᱡᱮᱢᱚᱱ ᱧᱮᱞ ᱢᱮ, ᱦᱚᱨ ᱠᱚᱨᱮ ᱛᱤᱱᱟᱹᱜ ᱪᱮᱦᱨᱟ ᱞᱮ ᱮᱱᱮᱡ ᱤᱫᱤ ᱠᱮᱫᱟ, ᱩᱠᱩᱨ ᱚᱸᱰᱮ ᱛᱚ ᱵᱟᱞᱮ ᱠᱷᱟᱹᱯᱟᱹᱨᱤ ᱵᱟᱲᱟ ᱟᱠᱟᱱᱟ, ᱦᱮᱸ? ᱟᱫᱚ ᱡᱟᱠ, ᱡᱟᱦᱟᱸ ᱦᱩᱭ ᱠᱟᱱᱟ, ᱵᱷᱟᱹᱞᱤ ᱜᱮ ᱦᱩᱭ ᱠᱟᱱᱟ᱾ ᱟᱨ ᱵᱟᱝ, ᱟᱫᱚ ᱚᱱᱟ ᱫᱚ ᱢᱤᱫᱴᱮᱱ ᱵᱩᱡᱷᱟᱹᱣ ᱨᱮᱱᱟᱜ ᱞᱟᱹᱠᱛᱤ ᱠᱟᱱᱟ ᱡᱮ ᱱᱩᱭ ᱴᱤᱠᱟᱹᱨᱟᱢ ᱵᱟᱹᱵᱩ ᱫᱚ ᱚᱠᱟ ᱞᱮᱠᱟᱱ ᱦᱚᱲ ᱠᱟᱱᱟᱭ, ᱱᱚᱣᱟ ᱡᱤᱱᱤᱥ ᱢᱤᱫᱴᱮᱱ ᱵᱩᱡᱽ ᱦᱩᱭᱩᱜᱼᱟ ᱥᱮ᱾ ᱛᱮᱦᱮᱧ ᱫᱚ ᱤᱧ ᱞᱟᱹᱭᱟᱢ ᱠᱟᱹᱱᱟᱹᱧ, ᱟᱢ ᱦᱤᱥᱟᱹᱵ ᱯᱮ, ᱫᱤᱥᱚᱢ ᱨᱮᱱ ᱦᱚᱲ ᱦᱤᱥᱟᱹᱵ ᱯᱮ, 1984-85 ᱥᱟᱞ ᱠᱷᱚᱱ ᱤᱧ, ᱢᱟᱱᱮ, ᱱᱚᱣᱟ ᱵᱚᱸᱜᱟ ᱞᱟᱭᱤᱱ ᱨᱤᱧ ᱦᱮᱡ ᱟᱠᱟᱱᱟ᱾ ᱛᱚᱵᱮ ᱟᱢ ᱫᱚ 85 ᱥᱟᱞ, 85, 86, 87, 88, 89, 90᱾ 90 ᱛᱮ ᱚᱸᱰᱮ 6 ᱵᱚᱪᱷᱚᱨ, ᱦᱮᱸ? ᱟᱨ 90 ᱛᱮ 6 ᱵᱚᱪᱷᱚᱨ, ᱟᱨ 2000 ᱛᱮ 16 ᱵᱚᱪᱷᱚᱨ᱾ 2000 ᱛᱮ 16 ᱵᱚᱪᱷᱚᱨ, ᱟᱨ ᱱᱚᱛᱮ ᱟᱨᱚ ᱥᱟᱵ ᱢᱮ 24 ᱵᱚᱪᱷᱚᱨ᱾ ᱛᱟᱦᱞᱮ 24 ᱵᱚᱪᱷᱚᱨ ᱟᱨ 16 ᱵᱚᱪᱷᱚᱨ ᱡᱳᱜᱽ ᱢᱮ᱾ 24, ᱢᱟᱱᱮ 40 ᱵᱚᱪᱷᱚᱨ᱾ ᱛᱟᱦᱞᱮ ᱤᱧ 40 ᱵᱚᱪᱷᱚᱨ ᱵᱚᱸᱜᱟ ᱫᱷᱮᱭᱟᱱ ᱨᱮ ᱢᱤᱱᱟᱹᱧᱟ, ᱟᱨ ᱱᱚᱣᱟ 41 ᱨᱤᱧ ᱞᱮᱵᱮᱫ ᱠᱮᱫᱟ᱾ ᱛᱟᱦᱞᱮ ᱤᱧ ᱡᱩᱫᱤ ᱱᱚᱣᱟ ᱵᱚᱸᱜᱟ ᱵᱩᱨᱩ ᱨᱮᱱᱟᱜ ᱰᱚᱠᱴᱚᱨᱮᱴ ᱤᱧ ᱧᱟᱢ ᱠᱮᱭᱟ ᱥᱮ, ᱦᱮᱸ? ᱛᱟᱦᱞᱮ ᱛᱮᱦᱮᱧ ᱫᱚ ᱤᱧ ᱫᱚ 1 ᱱᱚᱢᱵᱚᱨ ᱵᱤᱥᱥᱚ ᱨᱮ ᱰᱚᱠᱴᱚᱨᱮᱴ ᱤᱧ ᱧᱟᱢ ᱠᱮᱭᱟ᱾ ᱟᱨ ᱵᱟᱱᱟᱢ ᱨᱮᱛᱟ ᱛᱮ ᱡᱩᱫᱤ ᱰᱚᱠᱴᱚᱨᱮᱴ ᱤᱧ ᱧᱟᱢ ᱠᱮᱭᱟ ᱥᱮ, ᱛᱟᱦᱞᱮ 1 ᱱᱚᱢᱵᱚᱨ ᱤᱧ ᱧᱟᱢ ᱠᱮᱭᱟ᱾ ᱟᱫᱚ ᱚᱠᱚᱭᱮ ᱮᱢᱟᱢᱟᱭ? ᱦᱮᱸ? ᱦᱟᱱᱮ ᱡᱮᱢᱚᱱ ᱤᱧ ᱫᱚ ᱦᱟᱱᱮ ᱠᱷᱚᱨᱪᱟ ᱠᱟᱛᱮ, ᱥᱩᱵᱳᱫᱷ ᱵᱟᱹᱵᱩᱧ ᱧᱮᱞ ᱠᱮᱫᱟ ᱡᱮ ᱱᱩᱭ ᱫᱚ ᱥᱟᱹᱨᱤᱜᱮ ᱯᱟᱹᱨᱥᱤ ᱡᱤᱛᱠᱟᱹᱨ ᱠᱟᱱᱟ, ᱰᱚᱠᱴᱚᱨ ᱥᱟᱱᱛᱤ ᱥᱤᱝᱦᱚᱣᱟᱜ ᱰᱚᱠᱩᱢᱮᱱᱴᱥ ᱞᱮᱠᱟᱛᱮ, ᱦᱟᱱᱮ ᱤᱧ ᱫᱚ ᱦᱟᱱᱮ ᱨᱩᱯᱟᱹ ᱯᱟᱴᱟ ᱥᱟᱹᱨᱤ ᱫᱷᱚᱨᱚᱢ ᱢᱟᱹᱱ ᱥᱟᱠᱟᱧ ᱮᱢᱟᱫᱮᱭᱟ᱾ ᱦᱮᱸ ᱥᱮ? ᱠᱤᱱᱛᱩ ᱤᱧ ᱫᱚ ᱛᱮᱦᱮᱧ ᱡᱮ 40 ᱵᱚᱪᱷᱚᱨ ᱵᱚᱸᱜᱟ ᱵᱩᱨᱩᱭᱮᱫᱟᱹᱧ ᱪᱷᱟᱛᱨᱚ ᱡᱤᱵᱚᱱ ᱠᱷᱚᱱ, ᱟᱨ ᱦᱚᱸᱜᱼᱚᱭ ᱵᱟᱱᱟᱢ ᱠᱚᱦᱚᱸ ᱯᱮ ᱧᱮᱞᱤᱧ ᱠᱟᱱ ᱜᱮᱭᱟ, ᱤᱧ ᱫᱚ ᱚᱠᱚᱭᱮ ᱤᱢᱟᱹᱧᱟ? ᱦᱮᱸ? ᱛᱟᱦᱞᱮ ᱚᱱᱠᱟᱱ ᱡᱩᱫᱤ ᱤᱧᱟᱹᱜ ᱚᱱᱟ ᱨᱮᱱᱟᱜ ᱥᱟᱱᱛᱟᱲᱟᱜ ᱡᱩᱫᱤ ᱱᱚᱝᱠᱟ ᱰᱤᱜᱽᱨᱤ ᱠᱚᱞᱮᱡᱽ ᱛᱟᱦᱮᱸ ᱠᱚᱜᱼᱟ, ᱵᱚᱸᱜᱟ ᱵᱩᱨᱩ ᱨᱮᱱᱟᱜ ᱰᱤᱜᱽᱨᱤ, ᱢᱟᱱᱮ ᱵᱚᱸᱜᱟ ᱵᱩᱨᱩ ᱨᱮᱱᱟᱜ ᱰᱤᱜᱽᱨᱤ ᱠᱚᱞᱮᱡᱽ ᱛᱟᱦᱮᱸ ᱠᱚᱜᱼᱟ, ᱵᱟᱱᱟᱢ ᱨᱮᱛᱟ ᱨᱮᱱᱟᱜ ᱰᱤᱜᱽᱨᱤ ᱠᱚᱞᱮᱡᱽ ᱛᱟᱦᱮᱸ ᱠᱚᱜᱼᱟ, ᱛᱮᱦᱮᱧ ᱫᱚ ᱡᱚᱛᱚ ᱜᱮᱛᱚᱧ ᱧᱟᱢ ᱠᱮᱭᱟ᱾ ᱦᱮᱸ ᱥᱮ ᱵᱟᱝ? ᱦᱮᱸ᱾ ᱟᱫᱚ ᱚᱱᱟᱛᱮ ᱤᱧ ᱫᱚ ᱚᱠᱚᱭ ᱪᱮᱛᱟᱱ ᱨᱮᱦᱚᱸ ᱥᱟᱹᱨᱤ ᱫᱷᱚᱨᱚᱢ ᱫᱚ ᱵᱟᱝ ᱵᱷᱟᱹᱜᱩᱜᱼᱟ, ᱥᱟᱹᱨᱤ ᱫᱷᱚᱨᱚᱢ ᱜᱮ ᱛᱟᱦᱮᱱᱟ᱾ ᱚᱱᱟ ᱫᱚ ᱵᱚᱸᱜᱟ ᱦᱚᱭᱛᱳ ᱚᱠᱟ ᱴᱷᱮᱱ ᱠᱚ, ᱢᱟᱱᱮ ᱨᱚᱲ ᱟᱠᱟᱫᱟ ᱠᱚ ᱵᱚᱸᱜᱟ, ᱧᱮᱞ ᱢᱮ ᱢᱟᱹᱱᱢᱤ ᱨᱩᱯᱮ ᱛᱮ, ᱧᱮᱞ ᱢᱮ ᱵᱚᱸᱜᱟ ᱵᱚᱱ ᱟᱬᱜᱚ ᱠᱚᱣᱟ ᱥᱮ, ᱢᱟ ᱜᱚᱸᱥᱟᱭ, ᱦᱮᱸ, ᱱᱚᱜᱼᱚᱭ ᱯᱮ ᱦᱮᱡ ᱮᱱ ᱫᱚ, ᱥᱟᱫᱚᱢ ᱫᱚ, ᱪᱟᱛᱚᱢ ᱫᱚ, ᱪᱮᱫ ᱠᱚᱯᱮ ᱠᱷᱚᱡᱚᱜ ᱠᱟᱱᱟ? ᱧᱮᱞ ᱢᱮ, ᱦᱚᱲ ᱨᱩᱯ ᱛᱮᱜᱮ ᱛᱮᱠᱚ ᱨᱚᱲᱟ ᱥᱮ ᱦᱟᱸᱜ, ᱦᱮᱸ? ᱦᱮᱸ, ᱦᱮᱸ᱾ ᱵᱚᱸᱜᱟ ᱛᱚ ᱱᱤᱛᱚᱜ ᱛᱚ ᱥᱚᱨᱟᱥᱚᱨᱤ ᱨᱚᱲ ᱵᱟᱵᱚᱱ ᱟᱸᱡᱚᱢ ᱟᱠᱟᱫ ᱠᱚᱣᱟ᱾ ᱟᱫᱚ ᱤᱧ ᱥᱟᱶᱛᱮ ᱡᱮ ᱵᱚᱸᱜᱟ ᱠᱚ ᱡᱟᱯᱟᱲᱟ, ᱚᱱᱟ ᱫᱚ ᱦᱟᱸᱜ ᱤᱧ ᱚᱱᱟ ᱡᱟᱦᱟᱸ ᱦᱮᱰᱵᱤᱞ 2003 ᱥᱟᱞ ᱨᱮᱱᱟᱜ ᱡᱟᱦᱟᱸ ᱫᱷᱟᱛᱠᱟ ᱟᱧᱪᱚᱞᱤᱠ ᱦᱟᱭ ᱥᱠᱩᱞ ᱨᱮ ᱱᱚᱝᱠᱟᱱᱟᱜ ᱜᱮ ᱜᱷᱚᱴᱚᱱᱟ ᱜᱷᱚᱴᱟᱣ ᱞᱮᱱ ᱛᱤᱧᱟ᱾ ᱦᱮᱸ, ᱟᱫᱚ ᱚᱱᱮ ᱚᱱᱟ ᱜᱮᱧ ᱟᱲᱟᱜᱟ ᱦᱟᱸᱜ, ᱵᱩᱡᱽ ᱫᱟᱢ? ᱦᱮᱸ, ᱟᱢ ᱫᱚ ᱚᱱᱟᱜᱮ ᱤᱛᱤᱦᱟᱥ ᱞᱮᱠᱟ ᱟᱲᱟᱜᱽ ᱢᱮ, ᱢᱟᱱᱮ ᱟᱲᱟᱜ ᱠᱟᱛᱮ ᱢᱟᱱᱮ ᱚᱱᱟ ᱵᱩᱡᱷᱟᱹᱣᱟᱭ ᱢᱮ᱾ ᱦᱮᱸ, ᱦᱮᱸ᱾ ᱢᱮᱛᱟᱭ ᱢᱮ, ᱤᱧ ᱫᱚᱧ ᱱᱚᱝᱠᱟᱜ ᱜᱮᱭᱟ᱾ ᱟᱫᱚ ᱛᱟᱦᱞᱮ ᱚᱱᱟ ᱡᱩᱫᱤ ᱤᱱᱟᱹ ᱨᱮᱠᱚ ᱠᱚ ᱵᱮᱵᱚᱦᱟᱨ ᱦᱚᱪᱚᱧ ᱠᱮᱭᱟ, ᱵᱟᱹᱧ ᱪᱤᱠᱟᱹ ᱠᱚᱜᱼᱟ᱾ ᱵᱩᱡᱽ ᱫᱟᱢ? ᱦᱮᱸ᱾ ᱟᱫᱚ ᱢᱟᱱᱮ ᱚᱱᱟᱜᱮ ᱟᱵᱚᱨᱮᱱ ᱥᱟᱱᱛᱟᱲ ᱵᱚᱭᱦᱟ ᱠᱚᱠᱚ ᱢᱮᱱ ᱮᱫᱟ, ᱡᱟᱦᱟᱸᱭ ᱢᱟᱱᱮ ᱥᱟᱨᱱᱟ ᱨᱮᱱ ᱤᱭᱟᱹ ᱠᱟᱱᱟ ᱠᱚ, ᱤᱜᱽᱱᱮᱥ ᱠᱟᱱᱟ ᱠᱚ᱾ ᱦᱮᱸ᱾ ᱱᱩᱠᱩ ᱠᱚ ᱱᱤᱛ ᱫᱚ ᱟᱠᱚ ᱠᱚ ᱵᱷᱟᱜᱚᱜ ᱠᱟᱱ ᱫᱚ᱾ ᱟᱨ ᱩᱱᱠᱩ ᱢᱟ ᱱᱤᱛᱚᱜ ᱡᱚᱛᱚ ᱠᱚ ᱥᱟᱹᱨᱤ ᱨᱮᱠᱚ ᱦᱤᱡᱩᱜ ᱠᱟᱱᱟ, ᱤᱧ ᱴᱷᱮᱱ ᱢᱟ ᱡᱚᱛᱚ ᱥᱟᱹᱨᱤ ᱠᱚ ᱦᱤᱡᱩᱜ ᱠᱟᱱᱟ᱾ ᱵᱩᱡᱽ ᱫᱟᱢ? ᱚᱱᱟ ᱢᱟ ᱦᱮᱸ ᱜᱮ᱾ ᱦᱮᱸ᱾ ᱟᱵᱚᱨᱮᱱ ᱥᱤᱵᱩ ᱥᱚᱨᱮᱱ ᱦᱚᱸᱛᱚ ᱥᱟᱱᱛᱟᱲ ᱞᱮᱠᱟ ᱛᱮᱜᱮᱭ ᱢᱮᱱ ᱟᱠᱟᱫᱟ, ᱩᱱᱤ ᱫᱚ ᱵᱟᱝ ᱛᱚᱭ ᱢᱮᱱ ᱟᱠᱟᱫᱟ ᱡᱮ ᱟᱹᱫᱤᱵᱟᱹᱥᱤ᱾ ᱦᱮᱸ, ᱦᱮᱸ, ᱦᱮᱸ᱾ ᱦᱟᱹᱱᱤ ᱵᱨᱚᱡᱽ ᱵᱤᱦᱟᱨᱤ ᱢᱟᱦᱟᱛᱚ, ᱩᱱᱤ ᱡᱮᱢᱚᱱ ᱥᱤᱵᱟᱡᱤ ᱥᱚᱢᱟᱡᱮ ᱚᱰᱚᱠ ᱟᱠᱟᱫᱟ᱾ ᱦᱮᱸ, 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 ᱦᱮᱸ᱾ ᱟᱵᱚᱨᱮᱱ ᱜᱩᱨᱩᱡᱤ ᱩᱰᱩᱠ ᱠᱮᱫᱟ ᱥᱚᱱᱚᱛ ᱥᱟᱶᱛᱟᱞ ᱥᱚᱢᱟᱡᱽ᱾ ᱦᱮᱸ, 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 ᱦᱮᱸ᱾ ᱩᱱᱤ ᱛᱚ ᱵᱟᱝ ᱛᱚ ᱟᱹᱫᱤᱵᱟᱹᱥᱤ ᱥᱚᱢᱟᱡᱽ ᱫᱚ ᱚᱰᱚᱠ ᱠᱟᱫᱟ᱾ ᱵᱟᱝ᱾ ᱢᱟᱨᱟᱝ ᱠᱟᱛᱷᱟ ᱫᱚ᱾ ᱟᱫᱚ ᱥᱟᱹᱨᱤ ᱫᱷᱚᱨᱚᱢ ᱫᱚ ᱥᱟᱹᱨᱤ ᱫᱷᱚᱨᱚᱢ ᱜᱮ ᱛᱟᱦᱮᱱᱟ, ᱚᱱᱟ ᱫᱚ ᱚᱠᱟ ᱴᱷᱮᱱ, ᱤᱧ ᱦᱚᱸ ᱵᱟᱹᱧ ᱵᱟᱲᱟᱭ ᱠᱟᱱ ᱛᱟᱦᱮᱱᱟ᱾ ᱯᱚᱨᱮ ᱡᱚᱠᱷᱚᱱᱤᱧ ᱧᱮᱞ ᱮᱫᱟ, ᱦᱮᱸ, ᱱᱚᱣᱟ ᱫᱚ ᱵᱟᱹᱲᱤᱡ ᱦᱚᱪᱚ ᱠᱟᱫᱤᱧᱟ ᱠᱚ᱾ ᱟᱨ ᱟᱞᱮᱨᱮᱱ ᱜᱟᱹᱰᱤ ᱨᱮᱱ ᱯᱷᱟᱭᱴᱟᱨ ᱠᱚᱢᱟ ᱮᱠᱫᱚᱢ ᱠᱚ ᱨᱤᱪᱟᱨᱡᱽ ᱟᱹᱜᱩᱧ ᱠᱟᱱᱟ ᱥᱮ ᱥᱟᱨᱟᱠᱷᱚᱱ ᱜᱮ ᱜᱟᱹᱰᱤ ᱨᱮ᱾ ᱦᱮᱸ, ᱡᱮ ᱱᱚᱝᱠᱟ ᱱᱩᱱᱟᱹᱜ ᱠᱚᱥᱴᱚ ᱠᱟᱛᱮ ᱪᱟᱞᱟᱣᱱᱟ, ᱟᱨ ᱨᱤᱪᱟᱨᱡᱽ ᱨᱤᱪᱟᱨᱡᱽ ᱛᱮ ᱤᱧ ᱦᱚᱸ ᱟᱨᱚ ᱜᱟᱰᱟ ᱜᱷᱟᱴ ᱥᱮᱫ ᱨᱮ ᱟᱨᱚ ᱠᱚ ᱨᱤᱪᱟᱨᱡᱽ ᱧᱚᱜ ᱠᱤᱫᱤᱧ ᱠᱷᱟᱱ ᱮᱠᱫᱚᱢ ᱦᱟᱱᱮ ᱨᱩᱢ ᱞᱮᱠᱟ ᱚᱵᱚᱥᱛᱟ ᱦᱩᱭᱮᱱ ᱛᱤᱧᱟ᱾ ᱟᱨ ᱴᱷᱤᱠ ᱤᱱᱟᱹ ᱛᱟᱠ ᱨᱮ ᱵᱟᱹᱵᱩ ᱦᱚᱸᱭ ᱪᱟᱞᱟᱣ ᱟᱠᱟᱱ᱾ ᱦᱮᱸ, ᱢᱟᱱᱮ ᱚᱱᱟ ᱥᱤᱰᱤ ᱜᱮ ᱟᱨ ᱟᱲᱟᱜ ᱜᱮ᱾ ᱦᱮᱸ᱾ ᱟᱫᱚ ᱡᱟᱠ, ᱡᱚᱛᱚ ᱠᱚ ᱮᱵᱷᱮᱱ ᱮᱱᱟ, ᱥᱟᱹᱨᱤ ᱥᱟᱹᱨᱤ ᱠᱚ ᱮᱵᱷᱮᱱ ᱮᱱᱟ, ᱮᱲᱮ ᱮᱲᱮ ᱫᱚ ᱵᱟᱝ, ᱦᱮᱸ ᱥᱮ? ᱥᱟᱹᱨᱤ ᱥᱟᱹᱨᱤ ᱠᱚ ᱮᱵᱷᱮᱱ ᱮᱱᱟ, ᱮᱲᱮ ᱫᱚ, ᱟᱨ ᱤᱧ ᱦᱚᱸ ᱱᱚᱜᱼᱚᱭ ᱡᱮ ᱤᱧᱟᱹᱜ ᱢᱚᱪᱟᱛᱮ ᱡᱟᱦᱟᱸᱧ ᱨᱚᱲ ᱵᱟᱹᱲᱤᱡ ᱞᱮᱫᱟ ᱢᱟᱹᱱᱢᱤ ᱞᱮᱠᱟ, ᱚᱱᱟ ᱦᱚᱛᱮ ᱤᱧ ᱥᱟᱹᱨᱤ ᱥᱟᱹᱨᱤ ᱜᱮ ᱠᱷᱚᱢᱟ ᱫᱚᱧ ᱦᱟᱛᱟᱣ ᱠᱟᱫᱟ, ᱮᱲᱮ ᱮᱲᱮ ᱫᱚ ᱵᱟᱝ ᱥᱮ? ᱛᱟᱦᱞᱮ ᱥᱟᱹᱨᱤ ᱫᱷᱚᱨᱚᱢ ᱨᱮᱜᱮ ᱵᱚᱱ ᱦᱮᱡ ᱮᱱᱟ, ᱦᱮᱸ ᱥᱮ? ᱥᱮ ᱪᱮᱫ ᱮᱢ ᱞᱟᱹᱭᱟ? ᱦᱮᱞᱳ, ᱦᱮᱞᱳ᱾ ᱚᱱᱟ ᱫᱚ ᱴᱷᱤᱠ ᱜᱮᱭᱟ, ᱡᱚᱛᱚ ᱜᱮ, ᱟᱞᱚᱯᱮ ᱦᱮᱱᱛᱮ ᱱᱟᱛᱮᱜᱼᱟ᱾ ᱵᱟᱝ, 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 ᱟᱫᱚ ᱤᱧ ᱫᱚ ᱚᱱᱮ ᱚᱱᱠᱟ ᱵᱚᱸᱜᱟ ᱠᱚᱲᱟ ᱛᱚ, ᱦᱮᱸ᱾ ᱟᱫᱚ ᱱᱮᱛᱟᱨ ᱫᱚ ᱵᱚᱸᱜᱟ ᱥᱟᱯᱟᱵ ᱟᱛᱮ ᱫᱚ ᱱᱚᱝᱠᱟ ᱠᱟᱛᱮ ᱫᱚ, ᱢᱟᱱᱮ ᱦᱟᱱᱮ ᱡᱮᱢᱚᱱ ᱤᱭᱟᱹ ᱨᱮᱫᱚ ᱵᱚᱸᱜᱟ ᱥᱟᱯᱟᱵ ᱟᱛᱮ ᱫᱚ ᱤᱭᱟᱹ ᱠᱟᱛᱮ ᱫᱚ ᱵᱟᱹᱧ ᱪᱟᱞᱟᱣ ᱞᱮᱱᱟ᱾ ᱫᱤᱞᱞᱤ ᱪᱟᱞᱟᱜ ᱨᱮᱫᱚ ᱫᱚᱢᱮ ᱟᱯᱟ ᱯᱤᱲᱟᱹ ᱞᱮ ᱧᱟᱢ ᱠᱟᱫᱟ, ᱵᱩᱡᱽ ᱫᱟᱢ? ᱦᱮᱸ, ᱢᱟᱱᱮ ᱚᱱᱟ ᱪᱟᱞᱟᱜ ᱞᱟᱦᱟᱨᱮ ᱤᱧ ᱫᱚ ᱵᱟᱝ ᱜᱮᱠᱚ ᱪᱟᱞᱟᱣ ᱦᱚᱪᱚᱧ ᱠᱮᱭᱟ, ᱠᱤᱱᱛᱩ ᱱᱤᱦᱟᱹᱛ ᱜᱮ ᱚᱱᱟ ᱠᱚ ᱜᱚᱨᱦᱚ ᱠᱟᱴᱟᱣ ᱠᱟᱛᱮ ᱤᱧ ᱪᱟᱞᱟᱣ ᱠᱟᱱᱟ᱾ ᱛᱚᱵᱮᱧ ᱵᱟᱲᱟᱭ ᱠᱟᱱ ᱛᱟᱦᱮᱱᱟ ᱠᱳᱱᱳ ᱮᱠᱴᱟ ᱵᱤᱫ ᱜᱷᱚᱴᱮ ᱜᱷᱚᱴᱚᱱᱟ ᱫᱚ ᱜᱷᱚᱴᱟᱜ ᱜᱮᱭᱟ᱾ ᱛᱚᱵᱮ ᱚᱠᱟ ᱥᱮᱫ ᱛᱮ ᱜᱷᱚᱴᱚᱱᱟ ᱜᱷᱚᱴᱟᱜ, ᱱᱚᱣᱟ ᱵᱟᱹᱧ ᱵᱟᱲᱟᱭ ᱠᱟᱱ ᱛᱟᱦᱮᱱᱟ᱾ ᱟᱫᱚ ᱱᱤᱭᱟᱹ ᱜᱮ ᱢᱤᱫᱴᱮᱱ ᱯᱩᱨᱩᱞᱤᱭᱟᱹ ᱡᱮᱞᱟ ᱦᱟᱭᱞᱟᱭᱤᱴ ᱨᱮᱱᱟᱜ ᱱᱤᱭᱟᱹ ᱜᱮ ᱢᱤᱫᱴᱮᱱ ᱢᱟᱨᱟᱝ ᱠᱟᱛᱷᱟ᱾ ᱟᱨ ᱱᱚᱣᱟ ᱫᱚ ᱵᱚᱸᱜᱟᱣᱟᱜ ᱠᱟᱛᱷᱟ ᱠᱟᱱᱟ ᱥᱮ, ᱤᱧᱟᱹᱜ ᱠᱟᱛᱷᱟ ᱫᱚ ᱵᱟᱝ ᱠᱟᱱᱟ ᱥᱮ᱾ ᱛᱚᱵᱮ? ᱦᱮᱸ᱾ ᱚᱠᱚᱭᱴᱟᱜ ᱜᱚᱛᱚ ᱵᱟᱠᱚ ᱤᱫᱤ ᱠᱟᱫᱟ, ᱮᱲᱮ ᱟᱛᱱᱟᱜ, ᱠᱷᱚᱫᱮ ᱢᱟᱛᱠᱚᱢ, ᱯᱮᱴᱮᱨ ᱵᱟᱲᱤ, ᱦᱮᱸ᱾ ᱥᱟᱨᱡᱚᱢ᱾ ᱛᱚᱵᱮ ᱮᱨᱯᱚᱨᱮ ᱤᱫᱤ ᱞᱟᱜᱟᱣ ᱠᱚᱣᱟ᱾ ᱱᱚᱰᱮ ᱠᱷᱚᱱ ᱤᱫᱤ ᱠᱟᱛᱮ ᱡᱚᱠᱷᱚᱱ ᱵᱟᱠᱚ ᱦᱟᱛᱟᱣ ᱠᱟᱫᱟ, ᱢᱮᱫ ᱛᱟᱦᱮᱸ ᱛᱮ ᱠᱟᱲᱟ ᱨᱮᱦᱚᱸ, ᱟᱨ ᱱᱚᱜᱼᱚᱭ ᱡᱮᱠᱚ ᱥᱚᱱᱢᱟᱱ ᱟᱠᱟᱫᱤᱧᱟ ᱵᱚᱸᱜᱟ ᱞᱮᱠᱟ, ᱡᱮ ᱴᱤᱠᱟᱹᱨᱟᱢ ᱵᱟᱹᱵᱩ, ᱫᱮᱞᱟ ᱟᱢ ᱦᱚᱸ ᱡᱟᱸᱜᱟ ᱫᱟᱜ, ᱦᱮᱸ ᱥᱮ? ᱛᱚ ᱤᱧ ᱧᱩᱛᱩᱢ ᱛᱮ ᱡᱚᱠᱷᱚᱱ ᱵᱚᱸᱜᱟ ᱞᱮᱠᱟ ᱠᱚ ᱜᱤᱰᱤ ᱠᱟᱜᱼᱟ ᱥᱮ, ᱦᱮᱸ? ᱛᱚᱵᱮ ᱡᱟᱦᱟᱸ ᱠᱷᱚᱡ ᱜᱮ ᱚᱱᱟ ᱮᱨᱮ ᱟᱛᱱᱟᱜ ᱞᱮᱯᱮᱫ ᱨᱮ ᱠᱷᱚᱫᱮ ᱢᱟᱛᱠᱚᱢ ᱯᱮᱴᱮᱨ ᱵᱟᱲᱮ ᱥᱟᱹᱨᱤ ᱥᱟᱨᱡᱚᱢ ᱵᱟᱠᱚ ᱤᱫᱤ ᱞᱮᱠᱷᱟᱱ, ᱚᱸᱰᱮ ᱨᱮᱱ ᱢᱟᱹᱡᱷᱤ ᱵᱟᱵᱟ ᱛᱮᱜᱮ ᱠᱚ ᱧᱮᱞ, ᱱᱚᱜᱼᱚᱭ ᱡᱟᱦᱟᱸᱭ ᱨᱚᱲ ᱫᱚᱦᱚ ᱠᱟᱜ ᱠᱟᱱᱟ, ᱚᱸᱰᱮ ᱨᱮᱱ ᱢᱟᱹᱡᱷᱤ ᱵᱟᱵᱟ ᱠᱚ ᱫᱤᱥᱟᱹᱭᱟ ᱡᱮ ᱦᱮᱸ, ᱴᱤᱠᱟᱹᱨᱟᱢ ᱵᱟᱹᱵᱩ ᱫᱚ ᱴᱷᱤᱠ ᱟᱹᱜᱩ ᱩᱛᱟᱹᱨᱟᱜ ᱞᱮ ᱜᱮ ᱛᱟᱦᱮᱱᱟ, ᱦᱮᱸ ᱥᱮ? ᱧᱮᱞ ᱠᱮᱫᱟᱞᱮ᱾ ᱦᱮᱸ, ᱧᱮᱞ ᱠᱮᱫᱟᱞᱮ, ᱠᱤᱱᱛᱩ ᱩᱱᱤ ᱵᱟᱞᱮ ᱨᱤᱥᱤᱵᱷ ᱫᱟᱲᱮ ᱠᱟᱫᱮᱭᱟ᱾ ᱚᱱᱟ ᱫᱚᱠᱚ ᱵᱩᱡᱟ ᱦᱟᱸᱜ, ᱵᱩᱡ ᱫᱟᱢ? ᱟᱫᱚ ᱦᱚᱭᱛᱚ ᱟᱢ ᱫᱚ ᱛᱟᱭᱚᱢ ᱧᱚᱜ ᱯᱮ ᱵᱚᱞᱚ ᱟᱠᱟᱱᱟ, ᱵᱟᱠᱷᱟᱡ ᱫᱚ ᱟᱢᱟᱜ ᱧᱩᱛᱩᱢ ᱫᱚᱠᱚ ᱪᱷᱟᱹᱴᱭᱟᱹᱨ ᱫᱚᱠᱚ ᱦᱚᱦᱚ ᱞᱮᱫ ᱜᱮᱭᱟ᱾ ᱦᱮᱸ, ᱟᱫᱚ ᱤᱧ ᱫᱚ ᱛᱟᱭᱚᱢ ᱛᱮ, ᱢᱟᱱᱮ, ᱧᱮᱞ ᱢᱮ, ᱩᱱᱟᱹᱜ ᱜᱟᱱ, 2000 ᱠᱤᱞᱳᱢᱤᱴᱟᱨ ᱥᱮ ᱛᱤᱱᱟᱹᱜ ᱦᱩᱭᱩᱜ ᱠᱟᱱᱟ, ᱚᱱᱟ ᱞᱮ ᱠᱨᱚᱥ ᱤᱫᱤᱭᱮᱫᱟ᱾ ᱛᱟᱨᱯᱚᱨᱮ ᱩᱱᱟᱹᱜ ᱦᱚᱲᱟᱜ, ᱦᱮᱸ, ᱡᱚᱢ ᱧᱩ ᱦᱚᱨ ᱨᱮ ᱮᱠᱫᱚᱢ ᱯᱚᱨᱤᱵᱟᱨ ᱞᱮᱠᱟ᱾ ᱛᱚᱵᱮ ᱥᱟᱹᱨᱤᱜᱮ ᱢᱟᱨᱟᱝ ᱵᱩᱨᱩ ᱡᱟᱦᱮᱨ ᱮᱨᱟ ᱱᱚᱣᱟ ᱢᱤᱫᱴᱮᱡ ᱫᱟᱲᱮᱧ ᱧᱮᱞ ᱠᱮᱫᱟ ᱜᱚᱝᱠᱮ᱾ ᱟᱞᱮ ᱱᱚᱜᱼᱚᱭ ᱡᱮ ᱜᱤᱫᱽᱨᱟᱹ ᱯᱤᱫᱽᱨᱟᱹ ᱩᱱᱟᱹᱜ ᱦᱚᱲ ᱞᱮ ᱪᱟᱞᱟᱣ ᱞᱮᱱᱟ, ᱤᱧ ᱨᱮᱱ ᱡᱮ ᱯᱨᱟᱭᱢᱟᱨᱤ ᱥᱤᱠᱠᱷᱚᱠ ᱯᱨᱚᱛᱷᱚᱢ, ᱦᱮᱸ, ᱩᱱᱤ 80 ᱵᱚᱪᱷᱚᱨ ᱵᱚᱭᱚᱥ ᱨᱮᱱᱮ ᱪᱟᱞᱟᱣ ᱞᱮᱱᱟ, ᱦᱮᱸ᱾ ᱩᱱᱤ ᱫᱟᱜ ᱥᱮᱫ ᱦᱚᱸ ᱵᱟᱝ, ᱫᱚᱭᱚᱜ ᱦᱚᱸ ᱵᱟᱝ, ᱚᱠᱚᱭ ᱦᱚᱸ ᱵᱟᱝ, ᱚᱠᱚᱭ ᱦᱚᱸ ᱵᱟᱝ ᱚᱥᱩᱵᱤᱫᱷᱟ ᱟᱠᱟᱱᱟᱞᱮ᱾ ᱦᱮᱸ, ᱛᱚᱵᱮ ᱚᱱᱮ ᱚᱱᱟ ᱫᱚᱧ ᱵᱟᱲᱟᱭ ᱠᱟᱱ ᱛᱟᱦᱮᱱᱟ, ᱢᱟᱱᱮ ᱤᱧ ᱡᱮ ᱫᱷᱮᱭᱟᱱ, ᱟᱫᱚ ᱜᱟᱹᱰᱤ ᱨᱮ ᱛᱚ ᱫᱷᱮᱭᱟᱱ ᱜᱮᱭᱟᱱ ᱫᱚ ᱵᱟᱹᱧ ᱫᱩᱲᱩᱵ ᱫᱟᱲᱮ ᱠᱟᱫᱟ ᱥᱮ᱾ ᱦᱮᱸ, ᱡᱮ ᱚᱱᱟ ᱫᱤᱞᱞᱤ ᱪᱟᱞᱟᱣ ᱠᱟᱛᱮᱫ ᱫᱚ ᱠᱳᱱᱳᱠᱴᱟ ᱡᱟᱦᱟᱱᱟᱜ ᱜᱮ ᱦᱟᱸᱜ ᱢᱤᱫᱴᱮᱱ, ᱡᱟᱦᱟᱱᱟᱜ ᱜᱮ ᱢᱤᱫᱴᱮᱱ ᱤᱭᱟᱹ ᱟᱨ ᱪᱮᱫ, ᱵᱩᱡᱽ ᱫᱟᱢ? ᱱᱤᱭᱟᱹ ᱜᱮᱠᱚ ᱨᱚᱲ ᱫᱟᱠᱚ, ᱢᱮᱱᱫᱟ ᱴᱤᱠᱟᱹᱨᱟᱢ ᱵᱟᱹᱵᱩ ᱫᱚ ᱥᱩᱵᱳᱫᱷ ᱦᱟᱸᱥᱫᱟᱭ ᱮᱢᱟᱫᱮᱭᱟ ᱡᱮ ᱨᱩᱯᱟᱹ ᱯᱟᱴᱟ ᱱᱚᱣᱟ ᱨᱮ ᱵᱤᱠᱨᱤᱛᱚᱜ ᱠᱟᱱᱟ, ᱟᱨ ᱥᱩᱵᱳᱫᱷ ᱦᱟᱸᱥᱫᱟ ᱫᱚᱭ ᱚᱰᱚᱠ ᱠᱟᱫᱟ ᱥᱟᱹᱨᱤ ᱫᱷᱚᱨᱚᱢ ᱜᱩᱧᱡᱤ᱾ ᱦᱮᱸ᱾ ᱴᱷᱤᱠ ᱜᱮᱭᱟ, ᱛᱟᱦᱞᱮ ᱱᱤᱛᱚᱜ ᱤᱱᱠᱟᱹ ᱜᱮᱞᱟᱝ ᱜᱟᱞᱢᱟᱨᱟᱣᱟ᱾ ᱦᱮᱸ, ᱦᱮᱸ, ᱦᱮᱸ᱾ ᱟᱫᱚ ᱛᱟᱦᱞᱮ ᱠᱷᱟᱱ ᱫᱚ ᱱᱤᱛᱚᱜ ᱫᱚ ᱤᱱᱠᱟᱹ ᱜᱤᱧ ᱜᱟᱞᱢᱟᱨᱟᱣ ᱫᱟ, ᱤᱧ ᱮᱴᱟᱜ ᱠᱟᱹᱴᱤᱡ ᱠᱟᱹᱢᱤ ᱨᱤᱧ ᱡᱷᱟᱢᱮᱞᱟᱜ ᱠᱟᱱᱟ, ᱦᱮᱸ? ᱦᱮᱸ, ᱦᱮᱸ᱾ ᱴᱷᱤᱠ ᱜᱮᱭᱟ, ᱢᱟ ᱫᱚᱦᱚᱭ ᱫᱟᱹᱧ᱾